ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱥᱳᱢᱵᱟᱨᱤ ᱢᱩᱨᱢᱩ ᱟᱨ ᱪᱷᱤᱛᱟᱹᱢᱚᱱᱤ ᱥᱚᱨᱮᱱ᱾ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱳᱢᱵᱟᱨᱤ ᱢᱩᱨᱢᱩ ᱟᱨ ᱪᱷᱤᱛᱟᱹᱢᱚᱱᱤ ᱥᱚᱨᱮᱱ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟণᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱨᱚᱢ᱾ ᱥᱚᱝᱥᱚᱫ ᱵᱟᱠᱷᱳᱞ ᱨᱮᱭᱟᱜ ᱫᱳᱜ ᱫᱟᱨᱟᱢ ᱤᱥᱩ ᱨᱮ ᱜᱩᱞᱢᱟᱞ ᱚᱠᱛᱮ ᱵᱟᱹᱲᱤᱡ ᱵᱮᱣᱦᱟᱨ ᱞᱟᱹᱞᱤᱥ ᱨᱮ ᱵᱟᱱᱟᱨ ᱥᱟᱵᱷᱟ ᱨᱮᱱ 15 ᱡᱚᱱᱟ ᱮᱢᱯᱤ ᱨᱟᱵᱟᱝ ᱠᱮᱵ ᱫᱩᱯᱲᱩᱵ ᱨᱮᱭᱟᱜ ᱥᱟᱨᱮᱡᱟᱜ ᱚᱠᱛᱮ ᱞᱟᱹᱜᱤᱫ ᱠᱚ ᱥᱟᱥᱯᱮᱱᱰ ᱟᱠᱟᱫ ᱠᱚᱣᱟ᱾ ᱱᱩᱠᱩ ᱢᱩᱫᱽᱨᱮ ᱢᱮᱱᱟᱜ ᱠᱚᱣᱟ ᱯᱚᱱᱚᱛ ᱥᱚᱵᱷᱟ ᱨᱮᱱ ᱛᱨᱤᱱᱚᱢᱩᱞ ᱠᱚᱝᱜᱨᱮᱥ ᱮᱢᱯᱤ ᱢᱟᱱᱚᱛᱟᱱ ᱳ'ᱵᱨᱟᱭᱟᱱ ᱟᱨ ᱞᱳᱠᱥᱚᱵᱷᱟ ᱨᱮ ᱠᱚᱝᱜᱨᱮᱥ ᱨᱮᱱ ᱟᱨᱮ ᱡᱚᱱᱟ, ᱥᱤᱯᱤᱟᱭᱮᱢ ᱟᱨ ᱰᱤᱮᱢᱠᱮ ᱨᱮᱱ ᱵᱟᱵᱟᱨ ᱡᱚᱱᱟ ᱠᱟᱛᱮᱱ ᱟᱨ ᱥᱤᱯᱤᱟᱭ ᱨᱮᱱ ᱢᱤᱫ ᱦᱚᱲ ᱮᱢᱯᱤ᱾ ᱥᱚᱝᱥᱚᱫ ᱵᱟᱠᱷᱳᱞ ᱨᱮᱭᱟᱜ ᱫᱳᱜ ᱫᱟᱨᱟᱢ ᱤᱥᱩ ᱨᱮ ᱜᱩᱞᱢᱟᱞ ᱠᱷᱟᱹᱛᱤᱨ ᱛᱮᱦᱮᱧ ᱵᱮᱨ 12 ᱵᱟᱡᱮ ᱦᱟᱹᱵᱤᱡ ᱥᱟᱵᱷᱟ ᱢᱩᱞᱛᱩᱵᱤ ᱛᱟᱭᱚᱢ ᱫᱩᱯᱲᱩᱵ ᱟᱨᱦᱚᱸ ᱮᱦᱚᱵ ᱮᱱ ᱠᱷᱟᱱ ᱪᱮᱭᱟᱨᱢᱮᱱ ᱢᱟᱱᱚᱛᱟᱱ ᱡᱚᱜᱽᱫᱤᱯ ᱫᱷᱟᱱᱠᱷᱟᱲ ᱫᱚ ᱰᱮᱨᱮᱠᱟᱜ ᱧᱩᱛᱩᱢ ᱧᱩᱢ ᱠᱟᱛᱮ ᱪᱮᱭᱟᱨᱢᱮᱱᱟᱜ ᱢᱟᱱᱚᱛ ᱦᱩᱠᱩᱢ ᱵᱮᱢᱟᱱᱚᱛ ᱟᱨ ᱵᱟᱹᱲᱤᱡ ᱵᱮᱣᱦᱟᱨ ᱨᱮᱭᱟᱜ ᱮ ᱞᱟᱹᱞᱤᱥ ᱟᱠᱟᱫᱟ᱾ ᱤᱱᱟᱹ ᱛᱟᱭᱚᱢ ᱥᱟᱵᱷᱟ ᱨᱮᱱ ᱞᱤᱰᱟᱨ ᱯᱤᱡᱩᱥ ᱜᱳᱭᱮᱞ ᱛᱨᱤᱱᱚᱢᱩᱞ ᱠᱚᱝᱜᱨᱮᱥ ᱮᱢᱯᱤ ᱥᱟᱥᱯᱮᱱᱰ ᱨᱮᱭᱟᱜ ᱮ ᱯᱨᱚᱥᱛᱟᱵ ᱮ ᱨᱟᱠᱟᱵ ᱠᱮᱫ ᱨᱮ ᱚᱱᱟ ᱫᱚ ᱟᱲᱟᱝ ᱵᱷᱳᱴ ᱛᱮ ᱟᱛᱟᱝ ᱮᱱᱟ᱾ ᱱᱚᱛᱮ ᱛᱤᱠᱤᱱ 2 ᱵᱟᱡᱮ ᱦᱟᱹᱵᱤᱡ ᱛᱮ ᱞᱳᱠᱥᱚᱵᱷᱟ ᱨᱮᱭᱟᱜ ᱫᱩᱯᱲᱩᱵ ᱢᱩᱞᱛᱩᱵᱤᱭᱮᱱ ᱛᱟᱭᱚᱢ ᱟᱨᱦᱚᱸ ᱥᱟᱵᱷᱟ ᱠᱟᱹᱢᱤ ᱮᱦᱚᱵ ᱮᱱ ᱨᱮ ᱥᱚᱝᱥᱚᱫ ᱵᱤᱥᱚᱭ ᱵᱟᱵᱚᱛ ᱨᱮᱱ ᱢᱚᱱᱛᱨᱤ ᱢᱟᱱᱚᱛᱟᱱ ᱯᱨᱚᱦᱞᱟᱫ ᱡᱳᱥᱤ ᱫᱚ ᱠᱚᱝᱜᱨᱮᱥ ᱨᱮᱱ ᱮᱢᱯᱤ ᱠᱚ ᱥᱟᱥᱯᱮᱱᱥᱚᱱ ᱵᱟᱵᱚᱛ ᱯᱨᱚᱥᱛᱟᱵ ᱮ ᱨᱟᱠᱟᱵ ᱠᱟᱛᱮ ᱮ ᱢᱮᱱ ᱠᱮᱫᱟ ᱡᱮ ᱱᱚᱝᱠᱟᱱᱟᱜ ᱵᱮᱣᱦᱟᱨ ᱫᱚ ᱥᱟᱵᱷᱟ ᱨᱮᱭᱟᱜ ᱢᱟᱹᱨᱡᱟᱹᱫ ᱮ ᱠᱷᱟᱴᱚᱭᱟ᱾ ᱱᱚᱰᱮ ᱦᱚᱸ ᱟᱲᱟᱝ ᱵᱷᱳᱴ ᱛᱮ ᱨᱟᱭ ᱫᱚ ᱯᱟᱥ ᱮᱱᱟ᱾ ᱵᱤᱨᱳᱫᱷᱤ ᱠᱚᱣᱟᱜ ᱜᱩᱞᱢᱟᱞ ᱛᱟᱭᱚᱢ ᱛᱮᱦᱮᱧ ᱞᱮᱠᱟ ᱥᱟᱵᱷᱟ ᱠᱟᱹᱢᱤ ᱫᱚ ᱛᱷᱩᱠᱩᱢ ᱮᱱᱟ᱾ ᱚᱱᱛᱮ ᱦᱚᱞᱟᱱᱚᱜ ᱞᱳᱠᱥᱚᱵᱷᱟ ᱨᱮ ᱧᱮᱧᱮᱞᱤᱭᱟᱹ ᱠᱚᱣᱟᱜ ᱜᱮᱞᱟᱨᱤ ᱠᱷᱚᱱ ᱵᱟᱨᱭᱟ ᱡᱩᱣᱟᱹᱱ ᱠᱚᱲᱟ ᱠᱤᱱ ᱫᱚᱱ ᱯᱷᱮᱰ ᱮᱱ ᱟᱨ ᱠᱮᱱ ᱠᱷᱚᱱ ᱫᱷᱩᱣᱟᱹ ᱟᱲᱟᱜ ᱜᱷᱚᱴᱱᱟ ᱨᱮ ᱞᱳᱠᱥᱚᱵᱷᱟ ᱨᱮᱭᱟᱜ ᱥᱚᱪᱤᱵᱽ ᱵᱟᱠᱷᱳᱞ ᱫᱚ ᱫᱳᱜ ᱫᱟᱨᱟᱢ ᱯᱷᱟᱹᱫ ᱨᱮᱱ ᱤᱨᱟᱹᱞ ᱡᱚᱱᱟ ᱠᱚ ᱥᱟᱥᱯᱮᱱᱰ ᱟᱠᱟᱫ ᱠᱚᱣᱟ᱾ ᱥᱚᱨᱟᱥᱴᱨᱚ ᱫᱚᱯᱛᱚᱨ ᱫᱚ ᱜᱚᱴᱟ ᱜᱷᱚᱴᱱᱟ ᱨᱮᱭᱟᱜ ᱪᱮᱛᱟᱱ ᱫᱷᱟᱯ ᱤᱱᱠᱩᱭᱟᱨᱤ ᱨᱮᱭᱟᱜ ᱮ ᱦᱩᱠᱩᱢ ᱟᱠᱟᱫᱟ᱾ ᱞᱳᱠᱥᱚᱵᱷᱟ ᱨᱮ ᱫᱷᱩᱣᱟᱹ ᱠᱟᱱᱰ ᱛᱟᱭᱚᱢ ᱯᱚᱱᱚᱛ ᱵᱤᱫᱷᱟᱱ ᱥᱚᱵᱷᱟ ᱨᱮᱭᱟᱜ ᱫᱳᱜ ᱫᱟᱨᱟᱢ ᱦᱚᱸ ᱟᱨᱦᱚᱸ ᱠᱟᱡᱟᱠ ᱦᱩᱭᱩᱜ ᱠᱟᱱᱟ᱾ ᱟᱭᱢᱟ ᱜᱮ ᱱᱟᱣᱟ ᱵᱤᱫᱷᱤ ᱵᱟᱫᱷᱚᱠ ᱞᱟᱹᱜᱩᱜ ᱠᱟᱱᱟ ᱢᱮᱱᱛᱮ ᱥᱯᱤᱠᱟᱨ ᱵᱤᱢᱟᱱ ᱵᱚᱱᱫᱳᱯᱟᱫᱽᱫᱷᱟᱭ ᱢᱮᱱ ᱟᱠᱟᱫᱟ᱾ ᱛᱟᱭᱚᱢ ᱛᱮ ᱠᱷᱚᱵᱚᱨᱤᱭᱟᱹ ᱠᱚ ᱩᱱᱤ ᱫᱚᱭ ᱢᱮᱛᱟᱫ ᱠᱚᱣᱟ ᱡᱮ ᱵᱤᱫᱷᱟᱱ ᱥᱚᱵᱷᱟ ᱨᱮᱱ ᱥᱚᱦᱮᱫ ᱠᱚ ᱵᱚᱞᱚᱱ ᱞᱟᱹᱜᱤᱫ ᱩᱯᱨᱩᱢ ᱥᱟᱠᱟᱢ ᱥᱟᱶᱛᱮ ᱫᱚᱦᱚᱭ ᱦᱩᱭᱩᱜ ᱛᱟᱠᱚᱣᱟ᱾ ᱛᱟᱞᱟᱱ ᱥᱚᱨᱠᱟᱨᱟᱜ ᱦᱩᱠᱩᱢ ᱵᱟᱛᱟᱣ ᱠᱟᱛᱮ ᱥᱚᱛᱤᱭᱟ ᱢᱚᱱᱮᱛᱮ ᱱᱮ ᱦᱚᱲ ᱡᱟᱹᱛᱤ ᱯᱨᱚᱢᱟᱱ ᱥᱟᱠᱟᱢ ᱮᱢᱟ ᱠᱚ ᱦᱩᱭᱩᱜᱼᱟ ᱢᱮᱱᱛᱮ ᱯᱚᱱᱚᱛ ᱥᱚᱨᱠᱟᱨ ᱫᱚ ᱡᱚᱛᱚ ᱡᱤᱞᱟᱹ ᱯᱨᱚᱥᱟᱥᱚᱱ ᱠᱚᱭ ᱦᱩᱠᱩᱢ ᱟᱠᱟᱣᱟᱫ ᱠᱚᱣᱟ᱾ ᱜᱟᱯᱟ ᱠᱷᱚᱱ ᱤᱨᱟᱹᱞᱟᱜ ᱫᱚᱯᱷᱟ ᱫᱩᱣᱟᱨᱮ ᱥᱚᱨᱠᱟᱨ ᱠᱮᱢᱯ ᱮᱦᱚᱵᱚᱜ ᱠᱟᱱᱟ᱾ ᱱᱚᱣᱟ ᱫᱚ 31 ᱰᱤᱥᱮᱢᱵᱚᱨ ᱦᱟᱹᱵᱤᱡ ᱛᱚᱸᱜᱮ ᱛᱟᱦᱮᱱᱟ᱾ ᱡᱚᱛᱚ ᱨᱮ 36 ᱜᱚᱴᱮᱱ ᱯᱚᱨᱤᱥᱮᱵᱟ ᱠᱚ ᱞᱟᱹᱜᱤᱫ ᱱᱚᱣᱟ ᱥᱤᱵᱤᱨ ᱠᱷᱚᱱ ᱫᱟᱨᱠᱷᱟᱥ ᱜᱟᱱᱚᱜᱼᱟ᱾ ᱫᱩᱣᱟᱨᱮ ᱥᱚᱨᱠᱟᱨ ᱠᱮᱢᱯ ᱧᱮᱞ ᱛᱚᱫᱟᱨᱚᱛ ᱞᱟᱹᱜᱤᱫ ᱛᱮ 40 ᱡᱚᱱᱟ IAS ᱜᱟᱹᱞᱤᱢ ᱟᱺᱜᱤᱵᱷᱟᱨ ᱠᱚ ᱮᱢ ᱟᱠᱟᱣᱟᱫ ᱠᱚᱣᱟ᱾ ᱫᱩᱣᱟᱨᱮ ᱥᱚᱨᱠᱟᱨᱟᱜ ᱥᱟᱵ ᱥᱟᱯᱲᱟᱣ ᱵᱟᱵᱚᱛ ᱨᱮ ᱥᱤᱨᱟᱹ ᱥᱚᱪᱤᱵᱽ ᱢᱟᱱᱚᱛᱟᱱ ᱦᱚᱨᱤᱠᱨᱤᱥᱱᱚ ᱫᱤᱵᱮᱫᱤ ᱦᱚᱞᱟᱱᱚᱜ ᱱᱚᱵᱟᱱᱱᱚ ᱠᱷᱚᱱ ᱥᱟᱱᱟᱢ ᱡᱤᱞᱟᱹ ᱨᱮᱱ ᱡᱤᱞᱟᱹ ᱥᱟᱥᱚᱱᱤᱭᱟᱹ ᱟᱨ ᱡᱩᱫᱟᱹ ᱡᱩᱫᱟᱹ ᱫᱚᱯᱛᱚᱨ ᱨᱮᱱ ᱥᱚᱪᱤᱵᱽ ᱠᱚ ᱥᱟᱶ ᱵᱷᱟᱨᱪᱩᱣᱟᱞ ᱫᱩᱯᱲᱩᱵ ᱨᱮᱭ ᱧᱟᱯᱟᱢ ᱞᱮᱱ ᱛᱟᱦᱮᱱᱟ᱾ ᱫᱩᱯᱲᱩᱵ ᱨᱮ ᱟᱹᱫᱤᱵᱟᱹᱥᱤ ᱥᱟᱞᱟᱜ ᱛᱮ ᱯᱚᱱᱚᱛ ᱨᱮᱱ ᱥᱟᱱᱟᱢ ᱯᱨᱟᱱᱛᱤᱠ ᱦᱚᱲ ᱠᱚ ᱡᱟᱹᱛᱤ ᱯᱨᱚᱢᱟᱱ ᱥᱟᱠᱟᱢ ᱮᱢᱟ ᱠᱚᱨᱮ ᱩᱱᱠᱩ ᱥᱟᱶᱛᱮ ᱜᱟᱞᱢᱟᱨᱟᱣ ᱠᱟᱛᱮ ᱞᱟᱹᱠᱛᱤᱭᱟᱱᱟᱜ ᱛᱚᱛᱛᱷᱚ ᱡᱚᱜᱟᱲ ᱨᱮᱭᱟᱜ ᱦᱩᱠᱩᱢᱮ ᱮᱢ ᱟᱠᱟᱣᱟᱫ ᱠᱚᱣᱟ᱾ ᱵᱤᱫᱮᱥ ᱨᱮ ᱡᱟᱦᱟᱸᱭ ᱠᱚ ᱠᱟᱹᱢᱤ ᱠᱚ ᱥᱮᱱᱚᱜ ᱠᱟᱱᱟ, ᱩᱱᱠᱩ ᱞᱟᱹᱜᱤᱫ ᱵᱤᱫᱮᱥ ᱫᱚᱯᱛᱚᱨ ᱫᱚ ᱧᱩᱢᱟᱱᱟᱜ ᱥᱟᱞᱦᱟᱭ ᱡᱟᱹᱨᱤ ᱟᱠᱟᱫᱟ᱾ ᱫᱚᱯᱛᱚᱨᱮ ᱢᱮᱱ ᱟᱠᱟᱫᱟ, ᱟᱭᱢᱟ ᱱᱟᱹᱠᱞᱤ ᱥᱚᱝᱥᱛᱷᱟ ᱵᱤᱫᱮᱥ ᱨᱮ ᱠᱟᱹᱢᱤ ᱮᱢᱚᱜ ᱧᱩᱛᱩᱢ ᱛᱮᱠᱚ ᱮᱲᱮ ᱚᱪᱚᱜ ᱠᱟᱱᱟ᱾ ᱱᱚᱣᱟ ᱨᱮ ᱱᱟᱹᱛᱷᱤ ᱟᱠᱟᱱ ᱵᱟᱦᱟᱞᱤ ᱥᱚᱝᱥᱛᱷᱟ ᱠᱚᱣᱟᱜ ᱥᱟᱨᱥᱟᱫᱞᱮ ᱧᱮᱞ ᱠᱟᱛᱮ ᱜᱮ ᱫᱟᱨᱠᱷᱟᱥ ᱞᱮᱠ ᱠᱟᱱᱟ᱾ ᱱᱩᱠᱩ ᱜᱟᱶᱛᱟ ᱠᱚᱫᱚ ᱟᱠᱚᱣᱟᱜ ᱞᱟᱭᱥᱮᱱᱥ ᱱᱚᱢᱵᱚᱨ ᱥᱟᱨᱥᱟᱫᱞᱮ ᱚᱠᱛᱮ ᱥᱚᱫᱚᱨ ᱨᱮᱭᱟᱜ ᱦᱩᱠᱩᱢ ᱡᱟᱹᱨᱤ ᱟᱠᱟᱱᱟ᱾ ᱟᱱᱩᱵᱤᱠ ᱫᱟᱲᱮ ᱫᱚᱯᱛᱚᱨᱟᱜ ᱛᱟᱵᱮᱨ ᱨᱮ ᱢᱮᱱᱟᱜ ᱠᱷᱚᱸᱫᱽᱨᱚᱸᱫᱽ ᱟᱨ ᱩᱛᱱᱟᱹᱣ ᱜᱟᱶᱛᱟ ᱵᱷᱟᱵᱟ ᱮᱴᱚᱢᱤᱠ ᱨᱤᱥᱟᱨᱪ ᱥᱮᱱᱴᱟᱨ, BARC, ᱫᱚ ᱯᱮᱸᱭᱟᱡᱽ ᱨᱟᱹᱠᱷᱤ ᱡᱚᱜᱟᱣ ᱞᱟᱹᱜᱤᱫ ᱛᱮ ᱢᱤᱫᱴᱮᱱ ᱥᱚᱦᱟᱲ ᱠᱳᱞᱰ ᱥᱴᱳᱨᱮᱡᱽ ᱵᱮᱱᱟᱣ ᱨᱮᱭᱟᱜ ᱮ ᱠᱟᱹᱢᱤᱭᱮᱫ ᱠᱟᱱᱟ᱾ ᱱᱚᱣᱟ ᱞᱮᱠᱟᱨᱮ ᱨᱚᱵᱤ ᱢᱩᱨᱥᱩᱢ ᱨᱮ ᱨᱟᱠᱟᱵᱚᱜ ᱯᱮᱸᱭᱟᱡᱽ ᱫᱚ ᱠᱚᱢ ᱠᱟᱛᱮ 7.5 ᱢᱟᱥ ᱞᱮᱠᱟ ᱨᱟᱹᱠᱷᱤ ᱡᱚᱜᱟᱣ ᱜᱟᱱᱚᱜᱼᱟ᱾ ᱥᱟᱶᱛᱮ ᱯᱮᱸᱭᱟᱡᱽ ᱨᱮᱭᱟᱜ ᱜᱩᱱᱢᱟᱱ ᱦᱚᱸ ᱵᱟᱹᱡᱟᱹᱭ ᱛᱟᱦᱮᱱᱟ᱾ ᱢᱚᱦᱟᱨᱟᱥᱴᱨᱚ ᱨᱮᱭᱟᱜ ᱱᱟᱥᱤᱠ ᱨᱮ ᱢᱮᱱᱟᱜ ᱨᱟᱥᱟᱞᱜᱟᱸᱣ ᱨᱮ ᱠᱨᱩᱥᱟᱠ ᱨᱟᱹᱠᱷᱤ ᱡᱚᱜᱟᱣ ᱜᱟᱲ ᱨᱮ ᱱᱚᱣᱟ ᱛᱟᱹᱠᱱᱤᱠᱤ ᱨᱮᱭᱟᱜ ᱵᱤᱰᱟᱹᱣ ᱟᱱᱟᱜ ᱵᱮᱣᱦᱟᱨ ᱮᱦᱚᱵ ᱟᱠᱟᱱᱟ᱾ ᱩᱛᱛᱚᱨ 24 ᱯᱚᱨᱜᱚᱱᱟ ᱨᱮᱭᱟᱜ ᱵᱚᱥᱤᱨᱦᱟᱴ ᱨᱮ ᱢᱮᱱᱟᱜ ᱤᱴᱤᱱᱰᱟ ᱨᱮ ᱤᱴᱟᱹ ᱵᱷᱟᱴᱟ ᱨᱮᱭᱟᱜ ᱪᱤᱢᱱᱤ ᱴᱷᱩᱭᱮᱱ ᱨᱮ ᱯᱩᱱ ᱦᱚᱲ ᱠᱷᱟᱹᱴᱟᱹᱞᱤ ᱠᱚ ᱢᱩᱫᱽᱨᱮ ᱵᱟᱨ ᱦᱚᱲ ᱫᱚ ᱩᱛᱛᱚᱨ ᱯᱨᱚᱫᱮᱥ ᱨᱮᱱ ᱵᱟᱥᱤᱱᱫᱟ ᱠᱟᱱᱟ ᱠᱤᱱ᱾ ᱥᱟᱨᱮᱡ ᱦᱚᱲᱟᱜ ᱚᱲᱟᱜ ᱫᱚ ᱵᱚᱥᱤᱨᱦᱟᱴ ᱨᱮ ᱠᱟᱱᱟ᱾ ᱦᱚᱞᱟ ᱧᱤᱫᱟᱹ 9 ᱵᱟᱡᱮ ᱠᱚᱥᱮᱡ ᱪᱤᱢᱱᱤ ᱨᱮ ᱥᱮᱸᱜᱮᱞ ᱮᱢᱟᱣᱟᱜ ᱡᱚᱠᱷᱮᱱ ᱚᱱᱟ ᱫᱚ ᱴᱷᱩᱭᱮᱱᱟ᱾ ᱵᱟᱰᱟᱭ ᱠᱟᱱᱟ, ᱚᱱᱟ ᱤᱴᱟᱹ ᱵᱷᱟᱴᱟ ᱫᱚ ᱟᱹᱰᱤ ᱫᱤᱱ ᱠᱷᱚᱱ ᱜᱮ ᱵᱚᱱᱫᱚ ᱛᱟᱦᱮᱸ ᱠᱟᱱᱟ᱾ ᱩᱛᱛᱚᱨ ᱫᱤᱱᱟᱡᱽᱯᱩᱨ ᱨᱮᱭᱟᱜ ᱨᱟᱭᱜᱚᱸᱡᱽ ᱨᱮ ᱦᱚᱞᱟᱱᱚᱜ ᱧᱤᱫᱟᱹ ᱥᱟᱢᱟᱝ ᱥᱚᱫᱚᱨ ᱢᱤᱫ ᱦᱚᱲ ᱥᱚᱨᱠᱟᱨᱤ ᱠᱟᱹᱢᱤᱭᱟᱹ ᱜᱩᱞᱤ ᱜᱚᱡ ᱜᱷᱚᱴᱚᱱᱟ ᱨᱮ ᱚᱱᱟ ᱠᱚᱨᱮ ᱜᱚᱴᱟ ᱪᱟ ᱢᱟᱨᱟᱣ ᱮᱱᱟ᱾ ᱧᱤᱫᱟᱹ 9 ᱵᱟᱡᱮ ᱠᱚᱥᱮᱡ ᱨᱟᱭᱜᱚᱸᱡᱽ ᱥᱚᱦᱚᱨ ᱨᱮᱭᱟᱜ 5 ᱱᱚᱢᱵᱚᱨ ᱣᱟᱨᱰ ᱨᱮ ᱢᱮᱱᱟᱜ ᱛᱩᱞᱥᱤᱯᱟᱲᱟ ᱮᱞᱟᱠᱟ ᱨᱮ ᱫᱤᱱᱮᱥ ᱥᱟᱦᱟ ᱧᱩᱛᱩᱢᱟᱱᱤᱡ ᱥᱚᱨᱠᱟᱨᱤ ᱠᱟᱹᱢᱤᱭᱟᱹ ᱪᱮᱛᱟᱱ ᱨᱮ ᱛᱩᱨᱩᱭ ᱨᱟᱣᱩᱱᱰ ᱜᱩᱞᱤ ᱠᱚ ᱪᱟᱞᱟᱣ ᱟᱠᱟᱫᱟ᱾ ᱯᱩᱞᱤᱥ ᱥᱩᱯᱟᱨ ᱢᱚᱦᱚᱢᱢᱚᱫᱽ ᱥᱟᱱᱟ ᱟᱠᱛᱟᱨ ᱮ ᱢᱮᱱ ᱟᱠᱟᱫᱟ ᱡᱮ ᱱᱤᱡᱠᱤᱭᱟᱹ ᱡᱟᱦᱟᱱᱟᱜ ᱨᱮᱥᱟᱨᱮᱥᱤ ᱠᱟᱨᱚᱱᱟᱜ ᱛᱮ ᱱᱚᱣᱟ ᱠᱷᱩᱱ ᱫᱚ ᱦᱩᱭ ᱟᱠᱟᱱᱟ ᱢᱮᱱᱛᱮ ᱚᱱᱩᱢᱟᱱᱚᱜ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱦᱚᱲ ᱦᱚᱯᱚᱱ ᱠᱚᱣᱟᱜ ᱛᱤ ᱛᱮ ᱛᱮᱭᱟᱨ ᱡᱤᱱᱤᱥ ᱯᱟᱹᱛᱤ ᱱᱤᱛᱚᱜᱟᱜ ᱦᱩᱵᱤᱜᱚᱫ᱾ ᱱᱚᱣᱟ ᱥᱟᱛᱟᱢ ᱵᱟᱵᱚᱛ ᱛᱮ ᱫᱮᱵᱩ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱪᱚᱱᱫᱨᱚ ᱢᱳᱦᱚᱱ ᱢᱟᱱᱰᱤ᱾ ᱦᱚᱲ ᱦᱚᱯᱚᱱ ᱠᱚᱣᱟᱜ ᱛᱤ ᱛᱮ ᱛᱮᱭᱟᱨ ᱡᱤᱱᱤᱥ ᱯᱟᱹᱛᱤ ᱱᱤᱛᱚᱜᱟᱜ ᱦᱚᱵᱤᱜᱚᱛ, ᱱᱚᱣᱟ ᱵᱟᱵᱚᱛ ᱛᱮ ᱜᱟᱞᱚᱪ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱠᱟᱱᱟ ᱵᱟᱰᱚᱦᱤ ᱫᱮᱵᱩ ᱢᱩᱨᱢᱩ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱟᱨ ᱤᱧ ᱥᱮᱫ ᱠᱷᱚᱱ ᱦᱚᱸ ᱡᱚᱦᱟᱨ ᱜᱮ᱾ ᱛᱚ ᱞᱟᱹᱭᱟᱵᱚᱱ ᱢᱮ, ᱛᱤ ᱛᱮ ᱛᱮᱭᱟᱨ ᱡᱤᱱᱤᱥ ᱯᱟᱹᱛᱤ ᱞᱟᱹᱭᱛᱮ ᱪᱮᱫ ᱮᱢ ᱵᱩᱡᱷᱟᱹᱣᱟ? ᱟᱭᱢᱟ ᱵᱟᱰᱚᱦᱤ ᱦᱮᱱᱟᱜ ᱠᱚᱣᱟ, ᱟᱭᱢᱟ ᱵᱷᱟᱜᱽ ᱨᱮ ᱚᱱᱠᱟ ᱞᱮᱠᱟ ᱠᱚ ᱠᱟᱹᱢᱤᱭᱟ᱾ ᱟᱫᱚ ᱡᱟᱦᱟᱱᱟᱜ ᱜᱮ ᱱᱤᱛ ᱟᱵᱚ ᱵᱚᱱ ᱢᱚᱱᱮᱭᱟ ᱛᱤ ᱛᱮ ᱡᱟᱦᱟᱱ ᱡᱤᱱᱤᱥ ᱜᱮᱢ ᱛᱮᱭᱟᱨᱟ, ᱦᱟᱴᱟᱜ ᱵᱮᱱᱟᱣ, ᱠᱷᱟᱹᱪᱞᱟᱹᱜ ᱵᱮᱱᱟᱣ, ᱪᱮᱭᱟᱨ ᱵᱮᱱᱟᱣ, ᱚᱱᱟᱜᱮ ᱛᱤ ᱛᱮ ᱵᱮᱱᱟᱣ ᱡᱤᱱᱤᱥ ᱠᱚ ᱢᱮᱛᱟᱜ ᱠᱟᱱᱟ᱾ ᱱᱚᱜᱼᱚᱭ ᱡᱮ ᱦᱚᱲ ᱦᱚᱯᱚᱱ ᱠᱚᱣᱟᱜ ᱡᱤᱱᱤᱥ ᱯᱟᱹᱛᱤ ᱡᱟᱦᱟᱸ ᱠᱚ ᱛᱮᱭᱟᱨᱟ, ᱛᱚ ᱚᱱᱟ ᱠᱚᱫᱚ ᱪᱮᱫ ᱪᱮᱫ ᱠᱚ ᱟᱛᱮᱫ ᱛᱮᱭᱟᱨᱚᱜᱼᱟ ᱥᱮ ᱪᱮᱫ ᱪᱮᱫ ᱠᱚ ᱠᱟᱱᱟ? ᱛᱮᱭᱟᱨ ᱫᱚ ᱡᱟᱦᱟᱱᱟᱜ ᱜᱮ ᱢᱮᱱᱟᱜ, ᱢᱟᱫ ᱮᱢ ᱢᱮᱱ ᱫᱟᱲᱮᱭᱟᱜᱼᱟ᱾ ᱛᱟᱯᱚᱨᱮ ᱛᱟᱞᱮ ᱥᱟᱠᱟᱢ ᱢᱮᱱ ᱫᱟᱲᱮᱭᱟᱜᱼᱟ, ᱠᱷᱤᱡᱩᱨ ᱥᱟᱠᱟᱢ ᱢᱮᱱ ᱫᱟᱲᱮᱭᱟᱜᱼᱟ, ᱡᱮᱢᱚᱱ ᱯᱟᱴ᱾ ᱯᱟᱴ ᱛᱮ ᱱᱤᱛ ᱧᱮᱞᱚᱜ ᱠᱟᱱᱟ, ᱩᱱᱟᱹᱜ ᱢᱚᱡᱽ ᱠᱚ ᱵᱤᱱᱩᱱᱤ ᱠᱟᱛᱮ, ᱩᱱᱟᱹᱜ ᱢᱚᱡᱽ ᱠᱚ ᱵᱮᱱᱟᱣ ᱮᱫᱟ᱾ ᱰᱷᱮᱨ ᱠᱟᱭ ᱚᱱᱟ ᱫᱚᱢ ᱧᱮᱞᱟ ᱢᱩᱨᱥᱤᱫᱟᱵᱟᱫ ᱡᱮᱞᱟ ᱨᱮ᱾ ᱢᱟᱱᱮ ᱵᱮᱜᱽ? ᱵᱮᱜᱽ᱾ ᱵᱮᱜᱮᱢ ᱧᱮᱞᱟ, ᱛᱟᱯᱚᱨᱮ ᱟᱹᱰᱤ ᱢᱚᱡᱽ ᱪᱷᱟᱢᱠᱟ ᱡᱟᱹᱠᱩ ᱟᱹᱰᱤ ᱢᱚᱡᱽ ᱠᱚ ᱵᱮᱱᱟᱣ ᱠᱟᱜᱼᱟ᱾ ᱧᱮᱞ ᱛᱮᱜᱮᱢ ᱠᱩᱥᱤ ᱠᱚᱜᱼᱟ᱾ ᱟᱨ ᱱᱚᱜᱼᱚᱭ ᱡᱮ ᱴᱮᱵᱤᱞ ᱠᱚᱨᱮ ᱟᱴᱮᱫᱼᱟ, ᱟᱪᱪᱷᱟ᱾ ᱨᱚᱝ ᱵᱮᱨᱚᱝ ᱠᱟᱜ ᱠᱚ, ᱚᱛ ᱨᱮ ᱟᱹᱰᱤ ᱢᱚᱡᱮᱢ ᱧᱮᱞᱟ, ᱟᱢ ᱦᱟᱛᱟᱣ ᱛᱮᱜᱮ ᱥᱟᱱᱟ ᱢᱮᱭᱟ᱾ ᱚᱛ ᱨᱮᱱᱟᱜ ᱟᱴᱮᱫ᱾ ᱚᱛ ᱨᱮᱭᱟᱜ ᱟᱴᱮᱫ᱾ ᱟᱨ ᱚᱱᱟ ᱠᱚᱨᱮ ᱦᱟᱹᱛᱤ ᱥᱟᱫᱚᱢ ᱠᱚ ᱵᱮᱱᱟᱣᱮᱫ ᱠᱚᱣᱟ᱾ ᱟᱹᱰᱤ ᱢᱚᱡᱽ ᱠᱚ ᱡᱷᱤᱞᱞᱟᱹ ᱠᱚ ᱠᱟᱱᱟ᱾ ᱦᱮᱸ᱾ ᱟᱫᱚ ᱱᱚᱣᱟ ᱚᱲᱟᱜ ᱨᱮ ᱡᱩᱫᱤᱢ ᱡᱷᱤᱞᱞᱟᱹ ᱠᱟᱜᱼᱟ, ᱟᱨ ᱦᱮᱡ ᱛᱚᱨᱟ ᱡᱩᱫᱤᱢ ᱠᱚᱭᱚᱜᱼᱟ, ᱮᱠᱫᱚᱢ ᱛᱤᱸᱜᱩ ᱩᱨᱤᱡ ᱩᱛᱟᱹᱨᱚᱜᱼᱟᱢ, ᱵᱟᱢ ᱵᱚᱞᱚ ᱦᱚᱞ ᱫᱟᱲᱮᱭᱟᱜᱼᱟ᱾ ᱟᱢᱟᱜ ᱞᱟᱸᱜᱟ ᱨᱮᱸᱜᱮᱡ ᱮᱠᱫᱚᱢ ᱡᱤᱭᱟᱹᱲ ᱜᱚᱞ ᱠᱟᱛᱟᱢᱟᱭ᱾ ᱟᱨ ᱱᱚᱜᱼᱚᱭ ᱯᱟᱹᱴᱭᱟᱹ, ᱱᱚᱜᱼᱚᱭ ᱡᱮ ᱠᱷᱤᱡᱩᱨ ᱥᱟᱠᱟᱢ, ᱠᱷᱟᱹᱞᱤ ᱡᱮ ᱚᱱᱮ ᱜᱚᱦᱱᱟ ᱠᱚ ᱵᱮᱱᱟᱣᱟ, ᱵᱟᱝ, ᱯᱟᱹᱴᱭᱟᱹ ᱱᱩᱱᱟᱹᱜ ᱢᱚᱡᱽ ᱢᱚᱡᱽ ᱟᱵᱚᱨᱮᱱ ᱜᱚᱜᱚ ᱛᱟᱠᱚ ᱠᱚ ᱵᱮᱱᱟᱣᱟ᱾ ᱥᱮ ᱟᱴᱮᱫ ᱞᱟᱹᱜᱤᱫ ᱦᱚᱸ ᱛᱤᱱᱟᱹᱜ ᱢᱚᱡᱽ ᱧᱮᱞᱚᱜᱼᱟ᱾ ᱟᱹᱰᱤ ᱪᱮᱦᱨᱟ᱾ ᱟᱢ, ᱟᱵᱚᱣᱟᱜ ᱱᱩᱱᱟᱹᱜ ᱵᱷᱟᱵᱽᱱᱟ ᱢᱮᱱᱟᱜ ᱛᱟᱵᱚᱱᱟ, ᱟᱵᱚ ᱫᱚ ᱮᱴᱟᱜ ᱴᱷᱮᱱ ᱫᱚ ᱵᱟᱵᱚᱱ ᱪᱮᱫᱟ᱾ ᱟᱵᱚ ᱫᱚ ᱱᱤᱡᱮ ᱱᱤᱡᱮ ᱵᱚᱱ ᱪᱮᱫᱟ᱾ ᱮᱱᱮᱡ ᱧᱮᱞ ᱞᱟᱹᱜᱤᱫ ᱩᱱᱤ ᱮᱱᱮᱡ ᱪᱮᱫᱟ, ᱥᱮᱨᱮᱧ ᱟᱸᱡᱚᱢ ᱞᱟᱹᱜᱤᱫ ᱥᱮᱨᱮᱧ ᱪᱮᱫᱟ᱾ ᱱᱩᱠᱩ ᱩᱱᱤ ᱜᱟᱞᱟᱝ ᱫᱚ ᱡᱚᱱᱚᱜ, ᱩᱱᱤ ᱛᱮᱠᱚ ᱠᱚᱣᱟ, ᱫᱟᱠᱚ ᱪᱮᱫ ᱞᱮᱠᱟᱢ ᱜᱟᱞᱟᱝ ᱫᱟ? ᱩᱱᱤ ᱧᱮᱞ ᱛᱮᱜᱮ ᱩᱱᱤ ᱪᱮᱫᱟ᱾ ᱩᱱᱟᱹᱜ ᱢᱚᱡᱽ ᱠᱚ ᱡᱚᱱᱚᱜ ᱠᱚ ᱜᱟᱞᱟᱝ ᱫᱟᱲᱮᱭᱟᱜᱼᱟ᱾ ᱟᱞᱮᱨᱮᱱ ᱤᱧ ᱜᱚᱜᱚ ᱛᱮᱦᱮᱧ ᱜᱚ ᱱᱚᱣᱟ ᱡᱚᱱᱚᱜ ᱮᱢ ᱜᱟᱞᱟᱝ ᱫᱟᱲᱮᱭᱟᱜ ᱜᱮᱭᱟ? ᱦᱮᱸᱭᱟ, ᱦᱟᱸᱰᱮ ᱦᱚᱯᱚᱱ ᱠᱚᱧ ᱧᱮᱞ ᱤᱫᱤᱭᱟ, ᱱᱚᱝᱠᱟ ᱡᱚᱱᱚᱜ, ᱪᱷᱩᱴᱠᱤ ᱡᱚᱱᱚᱜ ᱤᱧ ᱢᱮᱱ, ᱫᱮᱱ ᱤᱢᱟᱹᱧ ᱢᱮ᱾ ᱦᱟᱱᱮᱢ ᱵᱟᱲᱟᱭ ᱜᱮᱭᱟ? ᱦᱮᱸ, ᱤᱧ ᱵᱟᱲᱟᱭ ᱜᱮᱭᱟ, ᱟᱫᱚ ᱜᱟᱞᱟᱝ ᱫᱤᱧ ᱟᱹᱰᱤ ᱪᱮᱦᱨᱟ᱾ ᱩᱱᱟᱹᱜ ᱢᱚᱡᱽ ᱧᱮᱞᱚᱜ ᱠᱟᱱᱟ, ᱟᱵᱚᱨᱮᱱ ᱜᱚᱜᱚ ᱛᱟᱠᱚ ᱱᱩᱱᱟᱹᱜ ᱢᱚᱡᱽ ᱠᱚ ᱵᱮᱱᱟᱣᱟ᱾ ᱱᱚᱜᱼᱚᱭ ᱯᱟᱛᱲᱟ, ᱩᱱᱟᱹᱜ ᱢᱚᱡᱽ ᱠᱚ ᱨᱚᱜ ᱛᱟᱵᱚᱱᱟ ᱯᱟᱛᱲᱟ᱾ ᱯᱷᱩᱲᱩᱜ᱾ ᱯᱷᱩᱲᱩᱜ ᱠᱚ᱾ ᱵᱟᱢ ᱪᱤᱱᱛᱟ ᱫᱟᱲᱮᱭᱟᱜᱼᱟ᱾ ᱛᱟᱦᱞᱮ ᱟᱵᱚᱨᱮᱱ ᱜᱚᱜᱚ ᱛᱟᱠᱚ ᱟᱹᱰᱤ ᱥᱚᱨᱮᱥ ᱜᱮᱭᱟ ᱠᱚ᱾ ᱛᱷᱚᱲᱟ ᱜᱟᱱ ᱡᱩᱫᱤ ᱩᱱᱠᱩ ᱪᱮᱫ ᱟᱠᱚ ᱠᱷᱟᱡ, ᱟᱹᱰᱤ ᱢᱚᱡᱽ ᱠᱚ ᱵᱮᱱᱟᱣ ᱫᱟᱲᱮᱭᱟᱜᱼᱟ᱾ ᱟᱪᱪᱷᱟ᱾ ᱠᱚᱲᱟ ᱠᱷᱚᱱ ᱫᱚ ᱠᱩᱲᱤ ᱦᱚᱯᱚᱱ ᱠᱚ ᱥᱚᱨᱮᱥ ᱛᱟᱵᱚᱱᱟ ᱟᱨ ᱩᱱᱠᱩ ᱜᱮ ᱫᱷᱳᱨᱡᱚ ᱢᱮᱱᱟᱜ ᱛᱟᱠᱚᱣᱟ᱾ ᱜᱤᱫᱽᱨᱟᱹ ᱨᱟᱜ ᱛᱟᱭᱟ, ᱮᱱᱨᱮᱦᱚᱸ ᱩᱱᱤ ᱯᱟᱛᱲᱟᱭ ᱯᱟᱹᱴᱤᱭᱮᱫ ᱠᱟᱱ ᱜᱮᱭᱟ᱾ ᱛᱟᱦᱞᱮ ᱛᱤᱱᱟᱹᱜ ᱩᱱᱠᱩᱣᱟᱜ ᱫᱷᱳᱨᱡᱚ ᱢᱮᱱᱟᱜ ᱛᱟᱠᱚᱣᱟ᱾ ᱛᱟᱦᱞᱮ ᱚᱱᱟ ᱡᱤᱱᱤᱥ ᱯᱟᱹᱛᱤ ᱠᱚᱫᱚ ᱢᱤᱫᱴᱟᱝ ᱞᱟᱹᱭ ᱠᱮᱫᱟ ᱢᱟᱫ ᱨᱮᱭᱟᱜ ᱛᱮᱭᱟᱨ᱾ ᱢᱟᱫ ᱨᱮᱭᱟᱜ, ᱚᱱᱟ ᱫᱚ ᱡᱟᱦᱟᱸ ᱠᱟᱱᱟ ᱠᱚ ᱢᱟᱞᱦᱤ, ᱚᱱᱟ ᱫᱚ ᱩᱱᱠᱩ ᱫᱚ ᱦᱟᱴᱟᱜ ᱠᱷᱟᱹᱪᱞᱟᱹᱜ ᱟᱹᱰᱤ ᱫᱟᱹᱣᱲᱟᱹ, ᱟᱹᱰᱤ ᱢᱚᱡᱽ ᱢᱚᱡᱽ ᱠᱚ ᱵᱮᱱᱟᱣᱟ᱾ ᱟᱪᱪᱷᱟ᱾ ᱟᱨ ᱱᱤᱛ ᱤᱧ ᱧᱮᱞ ᱮᱫᱟ ᱦᱚᱥᱛᱚ ᱥᱤᱞᱯᱚ ᱢᱮᱞᱟ ᱨᱮ ᱢᱟᱞᱫᱟ ᱠᱷᱚᱡ ᱟᱭᱢᱟ ᱟᱵᱚ ᱥᱟᱱᱛᱟᱲ ᱦᱚᱯᱚᱱ ᱠᱚ ᱦᱤᱡᱩᱜ ᱠᱟᱱᱟ᱾ ᱟᱨ ᱱᱩᱱᱟᱹᱜ ᱢᱚᱡᱽ ᱢᱚᱡᱽ ᱢᱟᱫ ᱨᱮᱭᱟᱜ ᱠᱚ ᱵᱮᱱᱟᱣ ᱮᱫᱟ, ᱧᱮᱞ ᱞᱮᱠᱷᱟᱡ ᱜᱮ ᱟᱢ ᱦᱟᱛᱟᱣ ᱜᱮ ᱥᱟᱱᱟ ᱢᱮᱭᱟ᱾ ᱚᱱᱟ ᱢᱟᱫ ᱨᱮᱱᱟᱜ ᱦᱩᱭᱱᱟ᱾ ᱦᱮᱸ, ᱟᱨᱚ ᱛᱚ ᱚᱱᱟ ᱥᱟᱠᱟᱢᱮᱢ ᱞᱟᱹᱭ ᱠᱮᱫᱟ, ᱦᱮᱸ, ᱛᱟᱞᱮ ᱥᱟᱠᱟᱢ, ᱛᱟᱞᱮ ᱥᱮ ᱥᱟᱠᱟᱢ᱾ ᱯᱟᱹᱴᱭᱟᱹ, ᱦᱮᱸ, ᱛᱟᱞᱮ ᱥᱟᱠᱟᱢ ᱦᱩᱭᱩᱜ ᱠᱟᱱᱟ ᱟᱹᱰᱤ ᱢᱚᱡᱽ ᱦᱚᱴᱚᱜ ᱨᱮᱭᱟᱜ ᱵᱮᱱᱟᱜᱼᱟ᱾ ᱦᱟᱹᱥᱞᱤ ᱥᱮ ᱞᱩᱛᱩᱨ ᱨᱮᱭᱟᱜ ᱥᱮ ᱦᱚᱴᱚᱜ ᱨᱮᱭᱟᱜ ᱥᱮ ᱢᱟᱞᱟ ᱟᱹᱰᱤ ᱪᱮᱦᱨᱟᱢ ᱧᱮᱞᱚᱜᱼᱟ᱾ ᱛᱟᱞᱮ ᱥᱟᱠᱟᱢ ᱛᱚ, ᱠᱷᱤᱡᱩᱨ ᱥᱟᱠᱟᱢ ᱨᱮᱦᱚᱸ ᱟᱹᱰᱤ ᱢᱚᱡᱽ, ᱚᱱᱟ ᱪᱮᱫ ᱠᱚ ᱢᱮᱛᱟᱜ ᱠᱟᱱᱟ, ᱟᱱᱟᱨᱚᱥ ᱡᱚ ᱞᱮᱠᱟ ᱰᱩᱞᱩᱝ ᱰᱩᱞᱩᱝ ᱟᱹᱰᱤ ᱢᱚᱡᱽ ᱤᱭᱟᱹᱜᱼᱟ᱾ ᱛᱟᱨᱯᱚᱨᱮ ᱥᱩᱫ ᱨᱮ ᱟᱢ ᱛᱤᱱᱟᱹᱜ ᱮᱢ ᱞᱟᱲᱟ ᱩᱱᱟᱹᱜ ᱜᱮ ᱟᱹᱰᱤ ᱪᱮᱦᱨᱟ ᱧᱮᱞᱚᱜᱼᱟ᱾ ᱟᱫᱚ ᱱᱚᱜᱼᱚ ᱱᱟ ᱠᱚ ᱞᱩᱛᱩᱨ ᱨᱮᱭᱟᱜ, ᱠᱟᱴᱟ ᱨᱮᱭᱟᱜ ᱛᱚᱲᱟ ᱥᱤᱨᱟᱹᱢ, ᱛᱟᱨᱯᱚᱨᱮ ᱛᱟᱞᱮ ᱥᱟᱠᱟᱢ, ᱠᱷᱤᱡᱩᱨ ᱥᱟᱠᱟᱢ, ᱱᱟᱱᱟ ᱦᱩᱱᱟᱹᱨ ᱡᱚ ᱡᱟᱝ ᱨᱮᱭᱟᱜ, ᱡᱮᱢᱚᱱ ᱪᱚᱱᱫᱚᱱ ᱡᱟᱝ ᱫᱚ ᱟᱹᱰᱤ ᱢᱚᱡᱽ ᱧᱮᱞᱚᱜᱼᱟ᱾ ᱟᱪᱪᱷᱟ᱾ ᱟᱫᱚ ᱠᱚᱢ ᱵᱮᱱᱟᱣ ᱞᱮᱠᱷᱟᱡ ᱪᱮᱫᱟᱜ ᱟᱫᱚ ᱠᱩᱲᱤ ᱦᱚᱯᱚᱱ ᱵᱟᱭ ᱦᱟᱛᱟᱣ ᱞᱟᱹᱜᱤᱫᱚᱜᱼᱟ? ᱱᱚᱜᱼᱚᱭ ᱡᱮ ᱱᱚᱣᱟ ᱠᱚ ᱡᱤᱱᱤᱥ ᱯᱟᱹᱛᱤ ᱡᱟᱦᱟᱸ ᱠᱚᱠᱚ ᱛᱮᱭᱟᱨ ᱮᱫᱟ, ᱛᱚ ᱱᱤᱛᱚᱜ ᱚᱠᱟ ᱞᱮᱠᱟ ᱛᱮᱭᱟᱨ ᱧᱮᱞᱚᱜᱚᱜ ᱠᱟᱱᱟ? ᱛᱮᱭᱟᱨ ᱫᱚ ᱴᱷᱤᱠ ᱜᱮ ᱧᱮᱞᱚᱜ ᱠᱟᱱᱟ, ᱟᱨ ᱚᱱᱟ ᱱᱤᱛ ᱧᱮᱞ ᱠᱟᱛᱮ ᱡᱟᱦᱟᱸᱭ ᱜᱮ ᱧᱮᱞᱟ ᱩᱱᱤ ᱜᱮ ᱦᱟᱦᱟᱲᱟ ᱩᱛᱟᱹᱨᱚᱜᱼᱟ᱾ ᱱᱚᱣᱟ ᱫᱚ ᱚᱠᱟᱨᱮᱢ ᱧᱟᱢ ᱠᱮᱫᱟ, ᱚᱠᱟᱨᱮᱢ ᱠᱤᱨᱤᱧ ᱠᱮᱫᱟ? ᱛᱚᱠᱷᱚᱱ ᱩᱱᱤ ᱯᱟᱸᱡᱟ ᱯᱟᱸᱡᱟ ᱛᱮᱦᱚᱸ ᱚᱱᱟ ᱫᱚᱭ ᱯᱟᱸᱡᱟ ᱧᱟᱢ ᱜᱮᱭᱟ ᱟᱨ ᱦᱟᱛᱟᱣ ᱜᱮᱭᱟᱭ᱾ ᱱᱚᱜᱼᱚᱭ ᱢᱮᱞᱟ ᱠᱚᱨᱮ ᱪᱟᱞᱟᱜ ᱦᱩᱭᱩᱜ ᱠᱟᱱᱟ, ᱩᱱᱤ ᱫᱚᱭ ᱧᱮᱞ ᱞᱮᱠᱷᱟᱱ ᱩᱱᱤ ᱫᱚ ᱦᱟᱛᱟᱣ ᱜᱮᱭᱟ᱾ ᱟᱨ ᱢᱤᱫ ᱨᱚᱠᱚᱢ ᱦᱟᱹᱥᱩᱞᱤ ᱢᱮᱱᱟᱜᱼᱟ ᱦᱚᱴᱚᱜ ᱨᱮᱭᱟᱜ, ᱟᱹᱰᱤ ᱪᱮᱦᱨᱟ᱾ ᱩᱱᱤ ᱡᱩᱫᱤ ᱡᱟᱦᱟᱸᱭ ᱮᱥᱮᱫ ᱞᱮᱠᱷᱟᱡ, ᱥᱮᱛᱟᱭ ᱫᱟᱹᱲ ᱟᱹᱜᱩ ᱞᱮᱠᱷᱟᱡ, ᱚᱱᱟ ᱦᱟᱹᱥᱩᱞᱤᱢ ᱚᱞ ᱞᱮᱠᱷᱟᱡ ᱴᱷᱮᱸᱜᱟ ᱦᱩᱭᱩᱜᱼᱟ᱾ ᱟᱪᱪᱷᱟ᱾ ᱛᱚᱠᱷᱚᱱ ᱠᱚ ᱢᱮᱱᱟ, "ᱢᱟ ᱜᱚ, ᱤᱧ ᱫᱚ ᱦᱟᱛᱟᱣᱟᱹᱧ ᱢᱟᱱᱟ᱾" ᱟᱫᱚ ᱦᱟᱛᱟᱣ ᱦᱚᱪᱚᱭ ᱜᱮᱭᱟ ᱟᱨ ᱦᱟᱛᱟᱣ ᱜᱮᱭᱟ ᱠᱚ᱾ ᱱᱤᱛ ᱱᱩᱱᱟᱹᱜ ᱦᱚᱲ ᱥᱚᱢᱟᱡᱽ ᱨᱮᱫᱚ ᱩᱱᱟᱹᱜ ᱵᱟᱝ ᱪᱟᱹᱦᱤᱫᱟ ᱵᱟᱹᱱᱩᱜᱼᱟ, ᱫᱤᱠᱩ ᱥᱚᱢᱟᱡᱽ ᱨᱮᱫᱚ ᱟᱹᱰᱤ ᱟᱸᱴ᱾ ᱴᱟᱴ ᱠᱚ ᱦᱟᱛᱟᱣ ᱮᱫᱟ ᱥᱚᱱᱟ ᱨᱩᱯᱟᱹ᱾ ᱚᱸᱰᱮ ᱠᱚᱧ ᱪᱤᱠᱟᱹᱭᱟ ᱜᱚ ᱛᱚᱣᱟ ᱫᱟᱨᱮ, ᱥᱤᱨᱟᱹᱢ ᱥᱟᱠᱚᱢ ᱜᱮᱪᱚ ᱥᱚᱱᱟ ᱵᱟᱨᱟᱠ᱾ ᱦᱚᱨᱚᱜ ᱟᱠᱟᱫ ᱜᱚᱧ ᱥᱟᱡᱟᱣ ᱟᱠᱟᱱ, ᱵᱚᱸᱜᱟ ᱠᱩᱲᱤ ᱞᱮᱠᱟ ᱡᱷᱩᱱᱩ ᱡᱷᱩᱯᱩᱨ᱾ ᱟᱪᱪᱷᱟ, ᱱᱚᱜᱼᱚᱭ ᱡᱮ ᱱᱚᱣᱟ ᱠᱚ ᱛᱮᱭᱟᱨ ᱡᱤᱱᱤᱥ ᱯᱟᱹᱛᱤ ᱡᱟᱦᱟᱸ ᱠᱚ ᱛᱮᱭᱟᱨ ᱮᱫᱟ, ᱱᱚᱣᱟ ᱡᱟᱦᱟᱸ ᱠᱟᱸᱪᱟ ᱢᱟᱞ ᱱᱤᱛᱚᱜ ᱠᱤ ᱚᱱᱠᱟ ᱞᱟᱦᱟ ᱞᱮᱠᱟ ᱧᱟᱢᱚᱜᱚᱜ ᱠᱟᱱᱟ? ᱞᱟᱦᱟ ᱞᱮᱠᱟ ᱜᱮ ᱧᱟᱢᱚᱜ ᱠᱟᱱᱟ᱾ ᱠᱷᱤᱡᱩᱨ ᱥᱟᱠᱟᱢ, ᱛᱟᱞᱮ ᱥᱟᱠᱟᱢ, ᱥᱤᱨᱟᱹᱢ, ᱚᱱᱟ ᱟᱛᱳ ᱟᱲᱮ ᱠᱚᱨᱮ, ᱠᱮᱱᱮᱞ ᱠᱚᱨᱮ ᱥᱤᱨᱟᱹᱢ ᱢᱟ ᱟᱹᱰᱤ ᱡᱟᱹᱥᱛᱤ ᱜᱮ ᱱᱮᱛᱟᱨ ᱢᱟ ᱵᱚᱨᱥᱟ ᱥᱚᱢᱚᱭ ᱦᱩᱭᱩᱜ ᱠᱟᱱ, ᱪᱤᱨᱟᱹ ᱦᱩᱭᱩᱜ ᱠᱟᱱᱟ, ᱟᱨ ᱡᱚᱠᱷᱮᱡ ᱡᱚᱠᱷᱮᱡ ᱫᱚ ᱠᱤᱨᱤᱧ ᱦᱩᱭᱩᱜ ᱠᱟᱱᱟ᱾ ᱦᱮᱸ, ᱠᱷᱤᱡᱩᱨ ᱥᱟᱠᱟᱢ, ᱛᱟᱞᱮ ᱥᱟᱠᱟᱢ, ᱚᱱᱟ ᱧᱟᱢᱚᱜ ᱠᱟᱱᱟ, ᱢᱮᱱᱠᱷᱟᱱ ᱟᱨᱚ ᱛᱚ ᱠᱚ ᱛᱮᱭᱟᱨᱟ, ᱡᱟᱦᱟᱸ ᱫᱚ ᱫᱷᱤᱨᱤ ᱛᱮᱭᱟᱜ ᱥᱮ ᱠᱟᱴ ᱛᱮᱭᱟᱜ, ᱦᱮᱸ᱾ ᱟᱨ ᱚᱱᱠᱟ ᱫᱚ ᱡᱟᱦᱟᱱᱟᱜ ᱨᱮᱦᱮᱫ ᱠᱚ ᱟᱛᱮᱫ ᱥᱮ ᱱᱟᱹᱲᱤ ᱠᱚ ᱟᱛᱮᱫ, ᱚᱱᱠᱟ ᱦᱚᱸᱛᱚ ᱠᱚ, ᱚᱱᱟ ᱠᱚᱠᱚ ᱟᱛᱮᱫ ᱠᱚ ᱛᱮᱭᱟᱨᱟ᱾ ᱦᱮᱸ, ᱱᱟᱹᱲᱤ ᱨᱮᱦᱮᱫ ᱠᱚᱛᱮ ᱠᱚ ᱵᱮᱱᱟᱣᱟ᱾ ᱤᱧ ᱦᱚᱧ ᱵᱮᱱᱟᱣᱮᱫ ᱛᱮ ᱱᱟᱹᱲᱤ ᱨᱮᱦᱮᱫ ᱠᱚᱛᱮ ᱜᱮ, ᱥᱟᱠᱚᱢ ᱠᱚ᱾ ᱟᱫᱚ ᱱᱤᱛ ᱡᱟᱦᱟᱸ ᱠᱟᱛᱷᱟᱢ ᱢᱮᱱ ᱠᱮᱫ, ᱫᱷᱤᱨᱤ ᱫᱚ ᱟᱵᱚ ᱱᱚᱣᱟ ᱵᱤᱨᱵᱷᱩᱢ ᱠᱚᱨᱮ ᱫᱚ ᱵᱟᱹᱱᱩᱜ, ᱯᱩᱨᱩᱞᱤᱭᱟᱹ, ᱵᱟᱸᱠᱩᱲᱟ, ᱢᱮᱫᱽᱱᱟᱯᱩᱨ ᱥᱮᱫ ᱰᱷᱮᱨ ᱢᱮᱱᱟᱜ ᱠᱚᱣᱟ᱾ ᱡᱟᱣ ᱥᱮᱨᱢᱟ ᱞᱮᱠᱟ ᱜᱮ ᱠᱳᱞᱠᱟᱛᱟᱧ ᱦᱤᱡᱩᱜ ᱠᱟᱱ ᱛᱟᱦᱮᱸ ᱢᱮᱞᱟ ᱨᱮ, ᱟᱨ ᱚᱸᱰᱮ ᱠᱷᱚᱱ ᱱᱟᱱᱟ ᱦᱩᱱᱟᱹᱨ ᱫᱷᱤᱨᱤ ᱨᱮᱭᱟᱜ ᱡᱤᱱᱤᱥ ᱯᱟᱹᱛᱤ ᱠᱚ ᱟᱹᱜᱩᱭᱮᱫ ᱛᱟᱦᱮᱸᱜᱼᱟ᱾ ᱟᱹᱰᱤ ᱢᱚᱡᱽ ᱮᱢ ᱧᱮᱞ ᱞᱮᱠᱷᱟᱱ ᱦᱟᱛᱟᱣ ᱜᱮ ᱥᱟᱱᱟ ᱢᱮᱭᱟ᱾ ᱟᱹᱰᱤ ᱦᱟᱦᱟᱲᱟ ᱦᱟᱦᱟᱲᱟ᱾ ᱚᱠᱟᱴᱟᱜ ᱵᱟᱢ ᱜᱤᱰᱤ ᱫᱟᱲᱮᱭᱟᱜᱼᱟ, ᱡᱟᱢ ᱜᱤᱰᱤ ᱠᱟᱜ, ᱚᱱᱟᱜᱮ ᱦᱟᱹᱨ ᱥᱟᱢᱴᱟᱣ ᱠᱟᱛᱮ ᱟᱢ ᱵᱮᱱᱟᱣ ᱞᱮᱠᱷᱟᱡ ᱜᱮ᱾ ᱡᱚᱠᱷᱚᱱ ᱨᱚᱵᱤᱱᱫᱨᱚ ᱥᱚᱫᱚᱱ ᱨᱮ ᱡᱚᱠᱷᱚᱱ ᱢᱮᱞᱟ ᱦᱩᱭᱩᱜ ᱠᱟᱱᱟ, ᱥᱮᱛᱟᱜ ᱵᱮᱲᱟ ᱡᱟᱝ ᱠᱚᱧ ᱦᱟᱞᱟᱝ ᱵᱟᱲᱟᱭᱟ, ᱟᱫᱚ ᱩᱱᱤ ᱫᱚ ᱠᱚᱝᱠᱟ ᱥᱮ ᱪᱤᱞᱤ ᱠᱟᱱᱟᱭ, ᱪᱮᱫ ᱦᱟᱛᱟᱣ ᱵᱟᱲᱟᱭᱮᱫᱟ? ᱵᱟᱹᱧ ᱠᱚᱝᱠᱟᱣᱟ, ᱱᱚᱣᱟ ᱜᱮ ᱟᱯᱮᱭᱟᱜ ᱦᱚᱴᱚᱜ ᱨᱮ ᱦᱟᱸᱜ ᱤᱧ ᱢᱟᱞᱟ ᱞᱮᱠᱟᱛᱮ ᱟᱯᱮ ᱜᱮᱯᱮ ᱠᱤᱨᱤᱧ ᱠᱟᱛᱮ ᱯᱮ ᱤᱫᱤᱭᱟ ᱟᱨ ᱚᱱᱟ ᱵᱟᱠᱥᱟ ᱨᱮᱯᱮ ᱵᱷᱚᱨᱟᱣ ᱠᱟᱜᱼᱟ᱾ ᱦᱳᱭ, ᱚᱱᱮ ᱡᱮᱢᱚᱱ ᱜᱟᱨ ᱜᱟᱹᱰᱤ, ᱦᱮᱸ, ᱠᱤᱝᱵᱟ ᱡᱚ ᱨᱮᱱᱟᱜ, ᱪᱚᱱᱫᱚᱱ, ᱪᱚᱠᱟᱜ ᱛᱮᱱᱟᱜ᱾ ᱯᱤᱛᱟᱹ ᱡᱚ ᱟᱹᱰᱤ ᱵᱷᱟᱹᱜᱤᱭᱟ᱾ ᱚᱱᱟ ᱯᱤᱛᱛᱚ ᱧᱟᱢ ᱞᱮᱢ ᱠᱷᱟᱡ, ᱚᱱᱟ ᱢᱚᱨᱚᱜ ᱞᱮᱠᱷᱟᱡ, ᱚᱱᱟ ᱦᱚᱸ ᱪᱟᱵᱟᱜ ᱛᱟᱢᱟ᱾ ᱨᱮᱦᱮᱫ ᱨᱟᱱ, ᱚᱸᱰᱮ ᱠᱷᱚᱡ ᱜᱮ ᱵᱟᱲᱟᱭ ᱠᱷᱟᱱᱮᱢ ᱨᱟᱱ, ᱵᱟᱝᱠᱷᱟᱡ ᱥᱟᱦᱟᱱ᱾ ᱡᱟᱦᱟᱸ ᱡᱤᱱᱤᱥ ᱯᱟᱹᱛᱤ ᱠᱚ ᱛᱮᱭᱟᱨᱚᱜ ᱠᱟᱱᱟ, ᱚᱱᱟ ᱠᱚ ᱢᱟᱹᱱᱢᱤ ᱠᱚ ᱢᱟᱹᱱᱢᱤ ᱠᱚ ᱵᱮᱵᱚᱦᱟᱨ ᱮᱫᱟ᱾ ᱟᱨ ᱟᱹᱰᱤ ᱠᱩᱥᱤ ᱨᱟᱹᱥᱠᱟᱹ, ᱦᱟᱴᱟᱜ ᱠᱷᱟᱹᱪᱞᱟᱹᱜ ᱢᱟ ᱟᱵᱚ ᱥᱚᱢᱟᱡᱽ ᱨᱮᱭᱟᱜ ᱠᱟᱱ, ᱦᱟᱴᱟᱜ ᱢᱟ ᱟᱵᱚ ᱵᱚᱸᱜᱟ ᱵᱩᱨᱩ ᱨᱮᱭᱟᱜ ᱠᱟᱱ, ᱡᱮᱢᱚᱱ ᱡᱚᱱᱚᱜ ᱦᱚᱸ ᱵᱚᱸᱜᱟ ᱵᱩᱨᱩ ᱨᱮᱭᱟᱜ ᱠᱟᱱᱟ᱾ ᱟᱵᱟᱨ ᱴᱷᱩᱴᱠᱤ ᱞᱮᱱ ᱠᱷᱟᱡ ᱡᱚᱱᱚᱜ ᱵᱚᱸᱜᱟ ᱠᱚ ᱩᱥᱤᱫ ᱠᱚᱣᱟ᱾ ᱟᱹᱰᱤ ᱫᱤᱱ ᱫᱚ ᱥᱤᱨᱟᱹᱢ ᱡᱚᱱᱚᱜ ᱜᱮ ᱜᱟᱹᱱᱤᱡ ᱦᱩᱭᱩᱜᱼᱟ᱾ ᱥᱤᱨᱟᱹᱢ ᱛᱮ ᱱᱩᱱᱟᱹᱜ ᱢᱚᱡᱽ ᱦᱚᱴᱚᱜ ᱨᱮᱭᱟᱜ ᱦᱟᱹᱥᱞᱤ, ᱡᱟᱸᱜᱟ ᱨᱮᱭᱟᱜ ᱯᱟᱹᱭᱜᱟᱹᱱ ᱩᱱᱟᱹᱜ ᱢᱚᱡᱽ ᱧᱮᱞᱚᱜᱼᱟ, ᱵᱟᱢ ᱧᱮᱞ ᱞᱮᱠᱷᱟᱡ ᱵᱟᱢ ᱦᱩᱫᱤᱥ ᱫᱟᱲᱮᱭᱟᱜᱼᱟ᱾ ᱚᱱᱟ ᱱᱩᱱᱟᱹᱜ ᱛᱟᱦᱞᱮ ᱢᱚᱡᱽ ᱢᱟᱹᱱᱢᱤ ᱧᱮᱞᱚᱜᱼᱟ᱾ ᱠᱚ ᱴᱷᱮᱱ ᱱᱚᱣᱟ ᱠᱚ ᱦᱟᱛᱟᱣ ᱨᱮᱱᱟᱜ ᱪᱮᱫ ᱞᱮᱠᱟ ᱪᱟᱦᱤᱫᱟ ᱧᱮᱞᱚᱜ ᱠᱟᱱᱟ? ᱟᱹᱰᱤ ᱟᱸᱴ ᱪᱟᱦᱤᱫᱟ, ᱟᱹᱰᱤ ᱟᱸᱴ ᱪᱟᱦᱤᱫᱟ᱾ ᱵᱟᱞᱮ ᱵᱷᱟᱵᱽᱱᱟᱜᱼᱟ, ᱟᱫᱚ ᱚᱠᱟᱨᱤᱧ ᱟᱹᱠᱷᱨᱤᱧᱟ? ᱟᱢ ᱵᱮᱱᱟᱣ ᱞᱮᱠᱷᱟᱡ, ᱧᱮᱞ ᱞᱮᱠᱷᱟᱡ ᱜᱮ ᱩᱱᱤ ᱦᱟᱛᱟᱣ ᱥᱟᱱᱟᱭᱮᱭᱟ ᱟᱨ ᱦᱟᱛᱟᱣ ᱜᱮᱭᱟᱭ᱾ ᱛᱟᱦᱞᱮ ᱱᱚᱣᱟ ᱠᱚ ᱡᱟᱦᱟᱸ ᱟᱹᱠᱷᱨᱤᱧ ᱞᱟᱹᱜᱤᱫ ᱛᱮ ᱢᱤᱫᱴᱟᱝ ᱛᱚ ᱵᱟᱡᱟᱨ ᱥᱮ ᱦᱟᱴ ᱛᱚ ᱱᱚᱰᱮ ᱢᱤᱫᱴᱟᱝ ᱤᱫᱤ ᱦᱩᱭᱩᱜᱼᱟ᱾ ᱛᱚ ᱚᱱᱠᱟᱱ ᱵᱟᱡᱟᱨ ᱴᱷᱟᱶ ᱨᱮ ᱚᱠᱟ ᱞᱮᱠᱟ ᱟᱫᱚ ᱱᱚᱣᱟ ᱫᱚ ᱡᱮᱞᱟ ᱥᱤᱞᱯᱚ ᱠᱮᱱᱫᱨᱚ, ᱟᱫᱚ ᱩᱱᱤ ᱜᱮ ᱥᱟᱱᱟᱢ ᱮ ᱵᱮᱵᱚᱥᱛᱷᱟᱭᱟ᱾ ᱚᱠᱟ ᱠᱚᱨᱮ ᱢᱮᱞᱟ ᱦᱩᱭᱩᱜᱼᱟ, ᱥᱚᱨᱠᱟᱨᱤ ᱢᱮᱞᱟ ᱦᱩᱭᱩᱜᱼᱟ, ᱵᱟᱝ ᱦᱩᱭᱩᱜᱼᱟ, ᱟᱫᱚ ᱩᱱᱠᱩ ᱜᱮ ᱥᱟᱱᱟᱢ ᱠᱚ ᱵᱮᱵᱚᱥᱛᱷᱟᱭᱟ᱾ ᱟᱪᱪᱷᱟ᱾ ᱱᱚᱜᱼᱚᱭ ᱡᱟᱭᱜᱟ, ᱯᱮᱵᱷᱤᱞᱤᱭᱚᱱ ᱠᱚ ᱥᱟᱱᱟᱢ ᱩᱱᱠᱩ ᱜᱮ ᱡᱟ ᱠᱷᱚᱨᱚᱪ ᱠᱷᱚᱨᱪᱟ ᱩᱱᱠᱩ ᱠᱚ ᱮᱢᱟ᱾ ᱟᱨ ᱢᱤᱫᱴᱮᱡ DA ᱠᱚ ᱮᱢᱟ ᱠᱚᱣᱟ᱾ ᱱᱚᱜᱼᱚ ᱱᱚᱝᱠᱟ ᱩᱱᱤ ᱡᱮᱞᱟ ᱥᱤᱞᱯᱚ ᱠᱮᱱᱫᱨᱚ ᱜᱮ ᱱᱤᱛ ᱫᱚ ᱩᱱᱤ ᱵᱚᱦᱚᱱ ᱫᱟ ᱚᱱᱟ ᱠᱚ᱾ ᱱᱚᱣᱟ ᱛᱮᱭᱟᱨ ᱞᱟᱹᱜᱤᱫ ᱛᱮ ᱱᱚᱣᱟ ᱡᱮ ᱵᱤᱵᱷᱤᱱᱱᱚ ᱨᱚᱠᱚᱢ ᱡᱟᱦᱟᱸ ᱠᱟᱹᱨᱤ ᱠᱚ ᱢᱮᱱᱟᱜ ᱫᱚ ᱛᱮᱭᱟᱨ ᱮᱫᱟ ᱠᱚ, ᱱᱚᱣᱟ ᱛᱤ ᱛᱮ ᱛᱮᱭᱟᱨ ᱨᱮᱱᱟᱜ, ᱱᱚᱝᱠᱟᱱᱟᱜ ᱠᱤ ᱠᱳᱱᱳ ᱡᱟᱦᱟᱸ ᱯᱨᱚᱥᱤᱠᱠᱷᱚᱱ ᱠᱮᱱᱫᱨᱚ ᱥᱮ ᱴᱨᱮᱱᱤᱝ ᱥᱮᱱᱴᱟᱨ ᱠᱚ ᱢᱮᱱᱟᱜᱼᱟ, ᱡᱟᱦᱟᱸᱛᱮ ᱟᱵᱚᱨᱮᱱ ᱦᱚᱲ ᱦᱚᱯᱚᱱ ᱚᱸᱰᱮ ᱠᱚ ᱥᱮᱪᱮᱫᱚᱜ ᱠᱟᱱ ᱛᱮᱠᱚ ᱱᱚᱣᱟ ᱠᱚ ᱛᱮᱭᱟᱨ ᱮᱫᱟ? ᱟᱫᱚ ᱱᱚᱣᱟ ᱫᱚ ᱡᱚᱠᱷᱚᱱ ᱥᱚᱨᱠᱟᱨ ᱡᱚᱠᱷᱚᱱ ᱵᱮᱵᱚᱥᱛᱷᱟᱭ ᱦᱟᱛᱟᱣᱟ, DC, ᱢᱤᱫ ᱫᱚᱢ ᱚᱱᱠᱟ ᱜᱮ ᱤᱧ 10 ᱡᱚᱱ ᱴᱨᱮᱱᱤᱝ ᱞᱮᱫ ᱠᱚᱣᱟ, ᱵᱚᱨᱫᱷᱚᱢᱟᱱ DC handicraft᱾ ᱟᱫᱚ ᱩᱱᱠᱩ ᱡᱟᱦᱟᱸᱭ ᱠᱚ ᱪᱮᱫ ᱮᱫ ᱛᱟᱦᱮᱸᱫ, ᱩᱱᱠᱩ ᱯᱚᱭᱥᱟ ᱠᱚ ᱧᱟᱢᱮᱫ ᱛᱟᱦᱮᱸᱫ, ᱟᱨ ᱡᱟᱦᱟᱸᱭ ᱪᱮᱫ ᱟᱠᱚ ᱠᱷᱟᱱ, ᱩᱱᱤ ᱦᱚᱸ ᱯᱚᱭᱥᱟᱭ ᱧᱟᱢᱮᱫ ᱛᱟᱦᱮᱸᱫ᱾ ᱟᱫᱚ ᱱᱚᱝᱠᱟ ᱮᱥᱠᱟᱨ ᱫᱚ ᱟᱢ ᱫᱚ ᱪᱤᱠᱟᱢ ᱪᱮᱫ ᱮᱭᱟ? ᱥᱚᱨᱠᱟᱨ ᱴᱷᱮᱡ ᱠᱷᱚᱡ ᱟᱨᱛᱷᱤᱠ ᱥᱟᱦᱟᱡᱽᱡᱚ ᱵᱟᱢ ᱧᱟᱢ ᱞᱮᱠᱷᱟᱡ ᱫᱚ᱾ ᱟᱪᱪᱷᱟ᱾ ᱡᱚᱠᱷᱚᱱ ᱜᱮ ᱟᱨᱛᱷᱤᱠ ᱥᱟᱦᱟᱡᱽᱡᱚ ᱧᱟᱢᱟ, ᱛᱚᱠᱷᱚᱱ ᱫᱚ ᱱᱚᱝᱠᱟ ᱪᱮᱫ ᱦᱩᱭᱩᱜ ᱠᱟᱱᱟ ᱟᱨᱠᱤ᱾ ᱟᱨ ᱰᱷᱮᱨ ᱠᱟᱭᱛᱮ ᱧᱮᱞ ᱫᱟᱹᱧ ᱤᱧ, ᱡᱩᱫᱤᱧ ᱪᱮᱫ ᱟᱠᱚ ᱠᱷᱟᱡ, ᱤᱧ ᱫᱚ ᱟᱵᱚᱨᱮᱱ ᱥᱟᱱᱛᱟᱲ ᱠᱩᱲᱤ ᱦᱚᱯᱚᱱ ᱜᱮ ᱞᱟᱦᱟᱨᱤᱧ ᱪᱮᱫ ᱟᱠᱚᱣᱟ᱾ ᱛᱟᱦᱞᱮ ᱠᱟᱨᱚᱱ ᱟᱵᱚᱨᱮᱱ ᱥᱟᱱᱛᱟᱲ ᱠᱩᱲᱤ ᱦᱚᱯᱚᱱ ᱫᱚ ᱟᱹᱰᱤ ᱠᱚ ᱛᱟᱭᱚᱢ ᱜᱮᱭᱟ᱾ ᱡᱩᱫᱤ ᱱᱚᱝᱠᱟ ᱠᱚ ᱪᱮᱫ ᱞᱮᱠᱷᱟᱱ, ᱟᱠᱚ ᱟᱹᱥᱩᱞᱚᱜ ᱞᱟᱹᱜᱤᱫ ᱟᱹᱰᱤ ᱢᱚᱡᱽ ᱛᱮ ᱩᱱᱠᱩ ᱫᱚ ᱜᱷᱟᱨᱚᱸᱡᱽ ᱠᱚ ᱪᱟᱞᱟᱣ ᱫᱟᱲᱮᱭᱟᱜᱼᱟ᱾ ᱟᱪᱪᱷᱟ᱾ ᱟᱨ ᱱᱚᱣᱟ ᱫᱚ ᱥᱚᱨᱠᱟᱨ ᱯᱚᱠᱠᱷᱚ ᱠᱷᱚᱱᱟᱜ ᱮᱢ ᱞᱟᱹᱭᱫᱟ ᱱᱚᱝᱠᱟ ᱠᱚ ᱵᱮᱵᱚᱥᱛᱷᱟ ᱟᱠᱟᱫᱟ ᱛᱮᱭᱟᱨ ᱦᱚᱪᱚ ᱞᱟᱹᱜᱤᱫ ᱛᱮ ᱱᱚᱝᱠᱟ ᱢᱤᱫᱴᱟᱝ ᱴᱷᱟᱶ᱾ ᱦᱮᱸ᱾ ᱟᱨ ᱱᱚᱝᱠᱟ ᱡᱟᱦᱟᱸᱭ ᱦᱚᱲ ᱦᱚᱯᱚᱱ ᱠᱚ ᱩᱫᱽᱜᱟᱹᱣ ᱛᱟᱞᱟ ᱛᱮᱠᱤ ᱱᱚᱝᱠᱟᱱᱟᱜ ᱠᱚ ᱵᱮᱵᱚᱥᱛᱷᱟ ᱟᱠᱟᱫᱟ ᱡᱮ ᱛᱮᱭᱟᱨ ᱦᱚᱪᱚ ᱥᱮ ᱟᱫᱚ ᱱᱚᱝᱠᱟ, ᱟᱫᱚ ᱮᱴᱟᱜ ᱮᱴᱟᱜ ᱠᱞᱟᱵᱽ ᱥᱮ ᱥᱠᱩᱞ, ᱠᱚᱞᱮᱡᱽ ᱨᱮ ᱟᱫᱚ ᱠᱚ ᱦᱚᱦᱚᱣᱟᱹᱧ ᱠᱟᱱ ᱜᱮᱭᱟ᱾ ᱟᱫᱚ ᱚᱱᱮ ᱢᱤᱫ ᱥᱚᱯᱛᱟ ᱨᱮᱭᱟᱜ, ᱯᱮ ᱫᱤᱱ ᱨᱮᱭᱟᱜ, ᱡᱮᱢᱚᱱ ᱱᱤᱛ ᱢᱟᱡᱷᱮ ᱢᱟᱡᱷᱮ ᱠᱚ ᱦᱚᱦᱚᱣᱟᱹᱧᱟ ᱵᱤᱥᱥᱚ ᱵᱷᱟᱨᱚᱛᱤ ᱵᱤᱥᱥᱚᱵᱤᱫᱽᱫᱟᱞᱚᱭ ᱥᱤᱞᱯᱚ ᱥᱚᱫᱚᱱ ᱢᱮᱱᱟᱜ ᱟᱠᱟᱫ, ᱟᱪᱪᱷᱟ᱾ ᱚᱸᱰᱮ ᱦᱚᱸ ᱪᱮᱪᱮᱫ ᱞᱟᱹᱜᱤᱫ ᱤᱧ ᱠᱚ ᱦᱚᱦᱚᱣᱟᱹᱧᱟ᱾ ᱥᱮᱬᱟ ᱦᱚᱪᱚ ᱞᱟᱹᱜᱤᱫ ᱛᱮ ᱟᱢ ᱠᱚ ᱦᱚᱦᱚᱣᱟᱢ ᱠᱟᱱᱟ᱾ ᱛᱤ ᱛᱮ ᱛᱮᱭᱟᱨ ᱨᱮᱱᱟᱜ ᱡᱤᱱᱤᱥ ᱯᱟᱹᱛᱤ ᱱᱟᱣᱟ ᱡᱩᱣᱟᱹᱱ ᱠᱚ ᱪᱮᱫ ᱞᱮᱠᱟ ᱠᱚ ᱟᱜᱽᱨᱚᱦᱤ ᱛᱮᱠᱚ ᱦᱮᱡ ᱥᱮᱴᱮᱨᱚᱜ ᱠᱟᱱᱟ ᱛᱮᱭᱟᱨ ᱞᱟᱹᱜᱤᱫ ᱛᱮ? ᱛᱚᱵᱮ ᱱᱤᱛ ᱧᱮᱞᱚᱜ ᱠᱟᱱᱟ ᱱᱟᱦᱟᱜ ᱡᱩᱜᱽ ᱨᱮ ᱩᱱᱠᱩᱣᱟᱜ ᱨᱟᱹᱥᱠᱟᱹ ᱫᱚ ᱵᱟᱹᱱᱩᱜᱼᱟ᱾ ᱨᱟᱹᱥᱠᱟᱹ ᱫᱚ ᱮᱴᱟᱜ ᱥᱮᱫ ᱛᱮ ᱩᱱᱠᱩ ᱫᱚ ᱪᱟᱞᱟᱣ ᱪᱟᱵᱟᱭᱮᱱ ᱛᱟᱠᱚᱣᱟ᱾ ᱱᱤᱛᱮᱢ ᱧᱮᱞᱮ ᱵᱮᱨᱮᱫ ᱩᱰᱩᱠ ᱛᱚᱨᱟ ᱢᱳᱵᱟᱭᱤᱞ ᱪᱷᱟᱲᱟ ᱵᱟᱠᱚ ᱛᱟᱦᱮᱸ ᱫᱟᱲᱮᱭᱟᱜ ᱠᱟᱱᱟ᱾ ᱱᱚᱜᱼᱚᱭ ᱡᱮ ᱟᱵᱚᱣᱟᱜ ᱢᱤᱫᱴᱮᱡ ᱤᱧ ᱢᱮᱛᱟ ᱠᱚ ᱠᱟᱱᱟ, ᱟᱯᱮ ᱱᱚᱣᱟ ᱪᱮᱫ ᱯᱮᱧ ᱪᱮᱫ ᱟᱯᱮᱭᱟ, ᱥᱟᱱᱛᱟᱲ ᱜᱤᱫᱽᱨᱟᱹᱧ ᱪᱮᱫ ᱟᱯᱮᱭᱟ, ᱟᱨ ᱱᱚᱣᱟᱛᱮ ᱟᱢ ᱟᱹᱥᱩᱞᱚᱜ ᱞᱟᱹᱜᱤᱫ ᱢᱤᱫᱴᱮᱡ ᱟᱹᱰᱤ ᱢᱟᱨᱟᱝ ᱦᱚᱨ ᱰᱟᱦᱟᱨ ᱠᱟᱱᱟ᱾ ᱤᱧ ᱯᱮ ᱧᱮᱞᱮᱧ ᱠᱟᱱ ᱜᱮᱛᱚ, ᱚᱲᱟᱜ ᱨᱤᱧ ᱫᱩᱲᱩᱵ ᱠᱚᱜᱼᱟ, ᱟᱨ ᱱᱚᱝᱠᱟᱛᱮ ᱠᱤᱨᱤᱧ ᱟᱹᱠᱷᱨᱤᱧ ᱠᱟᱛᱮ ᱤᱧᱟᱹᱜ ᱱᱟᱯᱟᱭ ᱜᱷᱟᱨᱚᱸᱡᱽ ᱤᱧ ᱪᱟᱞᱟᱣ ᱮᱫᱟ᱾ ᱥᱟᱱᱟᱢ ᱢᱩᱱᱤᱥ ᱠᱚᱧ, ᱚᱱᱟ ᱠᱚᱧ ᱢᱩᱱᱤᱥ ᱫᱟᱲᱮ ᱠᱚ ᱠᱟᱱᱟ᱾ ᱟᱯᱮ ᱪᱮᱫᱟᱜ ᱯᱮ ᱪᱮᱫ ᱮᱫᱟ? ᱟᱢᱟᱜ ᱫᱤᱥᱟᱹ ᱛᱮ ᱪᱮᱫ ᱞᱮᱠᱟ ᱱᱚᱣᱟ ᱨᱮ ᱥᱮᱪᱮᱫᱚᱜ ᱞᱟᱹᱜᱤᱫ ᱛᱮ ᱪᱮᱫ ᱞᱮᱠᱟᱢ ᱧᱮᱞᱮᱫ ᱠᱚᱣᱟ ᱠᱚ, ᱚᱱᱟ ᱠᱚ ᱥᱮᱪᱮᱫᱚᱜ ᱞᱟᱹᱜᱤᱫ ᱠᱚ ᱥᱮᱴᱮᱨᱚᱜ ᱠᱟᱱᱟ? ᱮᱠᱫᱚᱢ ᱵᱟᱝ᱾ ᱱᱤᱛ ᱮᱠᱢᱟᱛᱨᱚ ᱧᱮᱞ ᱠᱚᱣᱟ ᱠᱩᱲᱤ ᱜᱤᱫᱽᱨᱟᱹ᱾ ᱠᱩᱲᱤ ᱜᱤᱫᱽᱨᱟᱹ ᱛᱷᱚᱲᱟ ᱟᱜᱽᱨᱚᱦᱚᱧ ᱧᱮᱞ ᱮᱫᱟ, ᱠᱤᱱᱛᱩ ᱠᱚᱲᱟ ᱜᱤᱫᱽᱨᱟᱹ ᱫᱚ ᱮᱠᱫᱚᱢ ᱵᱟᱝ᱾ ᱟᱹᱰᱤ ᱦᱟᱦᱟᱲᱟᱧ ᱟᱹᱭᱠᱟᱹᱣ ᱮᱫᱟ ᱤᱧ᱾ ᱱᱤᱛ ᱟᱵᱚᱨᱮᱱ ᱡᱩᱫᱤ ᱱᱚᱣᱟ ᱤᱧ ᱡᱟᱦᱟᱸᱭ ᱠᱟᱹᱢᱤᱧ ᱮᱦᱚᱵ ᱟᱠᱟᱫ, ᱡᱩᱫᱤ ᱵᱟᱠᱚ ᱥᱟᱵ ᱫᱚᱦᱚ ᱫᱟᱲᱮᱭᱟᱜᱼᱟ, ᱥᱮ ᱛᱟᱭᱱᱚᱢ ᱫᱟᱨᱟᱢ ᱟᱵᱚ ᱡᱮ ᱢᱤᱫᱴᱮᱱ ᱥᱟᱱᱛᱟᱲᱤ ᱡᱮᱵᱚᱱ ᱵᱮᱱᱟᱣᱮᱫ ᱛᱟᱦᱮᱸᱫ ᱱᱚᱣᱟ ᱡᱤᱱᱤᱥ, ᱚᱱᱟ ᱦᱚᱸ ᱮᱱᱛᱮ ᱟᱫ ᱫᱟᱲᱮᱭᱟᱜᱼᱟ, ᱡᱩᱫᱤ ᱵᱟᱵᱚᱱ ᱥᱟᱵ ᱫᱚᱦᱚ ᱞᱮᱠᱷᱟᱡ᱾ ᱱᱚᱣᱟ ᱡᱟᱦᱟᱸ ᱛᱤ ᱛᱮ ᱛᱮᱭᱟᱨ ᱡᱤᱱᱤᱥ ᱯᱟᱹᱛᱤ ᱠᱚ, ᱱᱚᱣᱟ ᱡᱟᱦᱟᱸ ᱟᱹᱠᱷᱨᱤᱧᱚᱜ ᱠᱟᱱᱟ, ᱱᱚᱣᱟ ᱨᱮ ᱪᱮᱫ ᱞᱮᱠᱟ ᱞᱟᱵᱷ ᱥᱮ ᱯᱚᱲᱛᱟ ᱠᱚ ᱦᱩᱭᱩᱜ ᱠᱟᱱᱟ? ᱟᱹᱰᱤ ᱯᱚᱲᱛᱟ ᱮᱠᱫᱚᱢ᱾ ᱱᱚᱣᱟ ᱫᱟᱢ ᱫᱚ ᱩᱱᱤ ᱫᱚ ᱵᱟᱭ ᱵᱟᱲᱟᱭᱟ, ᱚᱠᱚᱭ ᱠᱳᱢᱯᱟᱱᱤ ᱵᱟᱭ ᱵᱟᱲᱟᱭᱟ᱾ ᱫᱟᱢ ᱫᱚ ᱟᱢ ᱴᱷᱤᱠᱮᱢ, ᱛᱤᱱ ᱜᱷᱟᱹᱲᱤᱡ ᱥᱚᱢᱚᱭ ᱞᱟᱜᱟᱜ ᱠᱟᱱᱟ, ᱚᱱᱟ ᱦᱤᱥᱟᱹᱵ ᱛᱮ ᱟᱢ ᱫᱚ ᱚᱱᱟ ᱫᱟᱢᱮᱢ ᱯᱷᱮᱞᱟᱣ ᱮᱫᱟ᱾ ᱦᱮᱸ, ᱟᱨᱤᱧ ᱠᱩᱞᱤ ᱞᱮᱱᱠᱷᱟᱡ ᱛᱮ ᱡᱤᱱᱤᱥ ᱛᱤᱱ ᱜᱷᱟᱹᱲᱤᱡ ᱵᱮᱱᱟᱣ ᱞᱟᱜᱟᱜ ᱠᱟᱱᱟ, ᱵᱟᱹᱧ ᱞᱟᱹᱭ ᱫᱟᱲᱮᱭᱟᱜᱼᱟ ᱚᱱᱟ ᱫᱚ᱾ ᱫᱟᱢ ᱫᱚ ᱟᱢ ᱛᱮᱜᱮ ᱴᱷᱤᱠ ᱢᱮ, ᱡᱮᱞᱮᱠᱟ ᱩᱱᱤ ᱦᱟᱛᱟᱣ ᱫᱟᱲᱮᱭᱟᱜ ᱢᱟ᱾ ᱟᱪᱪᱷᱟ, ᱛᱟᱦᱞᱮ ᱱᱚᱜᱼᱚᱭ ᱡᱮ ᱱᱚᱣᱟ ᱠᱚ ᱟᱨ ᱛᱤ ᱛᱮ ᱛᱮᱭᱟᱨ ᱨᱮᱱᱟᱜ ᱡᱤᱱᱤᱥ ᱯᱟᱹᱛᱤ, ᱱᱚᱣᱟ ᱛᱮ ᱛᱟᱨ ᱢᱟᱱᱮ ᱟᱹᱥᱩᱞᱚᱜ ᱜᱟᱱᱚᱜᱼᱟ ᱛᱚ? ᱮᱠᱫᱚᱢ ᱟᱹᱥᱩᱞᱚᱜ ᱜᱟᱱᱚᱜᱼᱟ᱾ ᱟᱢ ᱪᱮᱫ ᱞᱮᱠᱟ ᱡᱩᱫᱤ ᱢᱚᱡᱽ ᱛᱮ ᱡᱩᱫᱤᱢ ᱪᱮᱫᱟᱜ ᱟᱢ, ᱟᱢ ᱢᱚᱱᱮᱭᱟ ᱤᱧ ᱫᱚᱧ ᱪᱮᱫ ᱠᱮᱭᱟ, ᱪᱮᱫ ᱠᱟᱛᱮ ᱤᱧ ᱟᱹᱥᱩᱞᱚᱜᱼᱟ, ᱤᱧᱟᱹᱜ ᱟᱹᱥᱩᱞ ᱰᱟᱦᱟᱨ ᱤᱧ ᱵᱮᱱᱟᱣᱟ, ᱮᱠᱫᱚᱢ ᱵᱮᱱᱟᱜ ᱛᱟᱢᱟ᱾ ᱟᱢᱨᱮᱱ ᱵᱟᱹᱦᱩ ᱥᱮ ᱜᱤᱫᱟᱹᱨ ᱯᱤᱫᱟᱹᱨ ᱟᱹᱰᱤ ᱢᱚᱡᱽ ᱛᱮ ᱟᱢ ᱜᱷᱟᱨᱚᱸᱡᱽ ᱵᱮᱱᱟᱣ ᱫᱟᱲᱮᱭᱟᱜᱼᱟ᱾ ᱟᱪᱪᱷᱟ, ᱱᱚᱜᱼᱚᱭ ᱡᱮ ᱱᱚᱣᱟ ᱠᱚ ᱛᱮᱭᱟᱨ ᱞᱟᱹᱜᱤᱫ ᱛᱮ ᱡᱩᱣᱟᱹᱱ ᱠᱚ ᱟᱹᱜᱩ ᱥᱮ ᱰᱟᱨᱦᱟᱣ ᱞᱟᱹᱜᱤᱫ ᱛᱮ, ᱩᱱᱠᱩ ᱠᱚ ᱩᱛᱨᱟᱹᱣ ᱞᱟᱹᱜᱤᱫ ᱛᱮ ᱩᱱᱠᱩ ᱪᱮᱫ ᱪᱮᱫ ᱯᱟᱱᱛᱷᱟ ᱠᱚ ᱫᱤᱥ ᱦᱩᱫᱤᱥ ᱮᱢᱟ ᱠᱚ ᱠᱷᱟᱱ ᱱᱚᱣᱟ ᱛᱮᱭᱟᱨ ᱨᱮ ᱟᱨᱚ ᱜᱟᱹᱦᱤᱨ ᱥᱟᱺᱦᱤᱡ ᱠᱚ ᱡᱚᱯᱲᱟᱜᱼᱟ? ᱛᱚᱵᱮ ᱱᱤᱛ ᱢᱟ ᱧᱮᱞᱮᱫ ᱠᱟᱱ ᱜᱮ ᱤᱧ ᱪᱮᱫ ᱞᱟᱹᱜᱤᱫ ᱥᱟᱱᱛᱟᱲ ᱠᱚᱲᱟ, ᱠᱤᱱᱛᱩ ᱩᱱᱠᱩᱣᱟᱜ ᱵᱷᱟᱵᱽᱱᱟ ᱴᱷᱤᱠ ᱮᱴᱟᱜ ᱥᱮᱫ ᱛᱮ ᱟᱹᱪᱩᱨᱚᱜ ᱠᱟᱱ ᱛᱟᱠᱚᱣᱟ, ᱵᱟᱠᱚ ᱤᱭᱟᱹ ᱫᱟᱲᱮᱭᱟᱜ ᱠᱟᱱᱟ᱾ ᱚᱠᱚᱭᱮ ᱫᱩᱲᱩᱵ ᱠᱚᱜᱼᱟ ᱩᱱ ᱜᱷᱟᱹᱲᱤᱡ ᱫᱚ, ᱥᱮ ᱢᱩᱱᱤᱥ ᱠᱟᱹᱢᱤᱧ ᱪᱟᱞᱟᱣ ᱞᱮᱱᱠᱷᱟᱡ ᱟᱹᱰᱤ ᱟᱥᱟᱱ ᱛᱮᱧ ᱦᱤᱡᱩᱜᱼᱟ, ᱠᱤᱱᱛᱩ ᱚᱱᱟ ᱫᱚ ᱟᱹᱰᱤ ᱟᱹᱰᱤ ᱠᱚᱴᱷᱤᱱ ᱠᱟᱹᱢᱤ ᱠᱟᱱᱟ ᱫᱩᱲᱩᱵ ᱠᱟᱛᱮᱫ ᱠᱟᱹᱢᱤ᱾ ᱟᱫᱚ ᱟᱢ ᱫᱚᱢ ᱫᱩᱲᱩᱵ ᱦᱮᱣᱟᱭᱮᱱᱟ ᱛᱚ, ᱦᱮᱸ, ᱵᱟᱢ ᱫᱩᱲᱩᱵ ᱞᱮᱱᱠᱷᱟᱡ ᱵᱟᱢ ᱵᱮᱱᱟᱣ ᱫᱟᱲᱮᱭᱟᱜᱼᱟ, ᱟᱢᱟᱜ ᱵᱷᱟᱵᱽᱱᱟ ᱵᱟᱝ ᱥᱚᱫᱚᱨᱚᱜᱼᱟ᱾ ᱟᱢ ᱛᱤᱱᱟᱹᱜ ᱫᱩᱲᱩᱵ ᱠᱟᱛᱮᱢ ᱵᱮᱱᱟᱣᱟ, ᱩᱱᱟᱹᱜ ᱜᱮ ᱱᱟᱣᱟ ᱱᱟᱣᱟ ᱟᱢ ᱡᱤᱱᱤᱥᱮᱢ ᱵᱮᱱᱟᱣᱟ᱾ ᱚᱱᱠᱟ ᱟᱞᱮ ᱥᱩᱨ ᱨᱮ ᱢᱤᱫᱴᱮᱱ ᱨᱚᱢᱮᱥ ᱢᱩᱨᱢᱩ, ᱩᱱᱤ ᱠᱚᱲᱟ, ᱩᱱᱤ ᱢᱮᱛᱟᱭ ᱠᱟᱱᱟ, "ᱟᱢ ᱵᱮᱱᱟᱣ ᱢᱮ ᱱᱚᱣᱟ, ᱟᱢ ᱱᱚᱣᱟ ᱵᱮᱱᱟᱣ ᱢᱮ, ᱟᱢ ᱱᱚᱝᱠᱟ ᱵᱮᱱᱟᱣ ᱢᱮ᱾" ᱱᱮᱥ ᱨᱟᱡᱽᱡᱚ ᱨᱮ ᱩᱱᱤ ᱯᱷᱟᱥᱴ ᱠᱟᱱᱟ᱾ ᱟᱨ ᱪᱟᱥ ᱢᱮᱱᱟᱜ, ᱤᱧ ᱫᱚᱧ ᱪᱟᱥᱮᱫ ᱠᱟᱱ ᱜᱮᱭᱟ, ᱠᱤᱱᱛᱩ ᱟᱢ ᱱᱚᱣᱟ ᱢᱚᱡᱽ ᱛᱮ ᱵᱮᱱᱟᱣ ᱢᱮ, ᱧᱮᱞ ᱟᱢ ᱱᱚᱣᱟ ᱛᱮᱜᱮᱢ ᱟᱹᱥᱩᱞᱚᱜᱼᱟ᱾ ᱢᱤᱫ ᱫᱤᱱ ᱨᱟᱡᱽᱡᱚ ᱥᱚᱨᱠᱟᱨᱟᱜ ᱯᱩᱨᱚᱥᱠᱟᱨ ᱮᱢ ᱞᱮᱠᱷᱟᱱ ᱚᱸᱰᱮ ᱠᱷᱚᱱ ᱟᱢ ᱯᱮᱱᱥᱚᱱ ᱮᱢ ᱧᱟᱢᱟ᱾ ᱱᱤᱛ ᱦᱤᱞᱤ ᱫᱟᱹᱭ, ᱥᱤᱡᱚᱱ ᱠᱤᱥᱠᱩ, ᱩᱱᱤ ᱦᱚᱸᱭ ᱵᱮᱱᱟᱣᱟ᱾ ᱩᱱᱤ ᱱᱤᱛ ᱧᱮᱞ ᱢᱮ, ᱫᱩᱲᱩᱵ ᱫᱩᱲᱩᱵ ᱩᱱᱤ ᱯᱮᱱᱥᱚᱱ ᱮ ᱧᱟᱢ ᱮᱫᱟ ᱵᱷᱟᱨᱚᱛ ᱥᱚᱨᱠᱟᱨ ᱴᱷᱮᱱ ᱠᱷᱚᱱ᱾ ᱛᱤᱱᱟᱹᱜ ᱜᱚᱨᱚᱵᱽ ᱨᱮᱭᱟᱜ ᱠᱟᱛᱷᱟ ᱠᱟᱱᱟ᱾ ᱛᱟᱦᱞᱮ ᱱᱚᱝᱠᱟ ᱠᱚ ᱢᱤᱫ ᱵᱟᱨ ᱠᱚ ᱩᱛᱨᱟᱹᱣ ᱦᱤᱡᱩᱜ ᱠᱟᱱ ᱜᱮᱭᱟ? ᱩᱛᱨᱟᱹᱣ ᱦᱤᱡᱩᱜ ᱠᱟᱱ ᱜᱮᱭᱟ ᱠᱚ᱾ ᱡᱮᱞᱮᱠᱟ ᱤᱧ ᱨᱮᱱ ᱱᱤᱛ ᱯᱮᱭᱟ ᱪᱷᱟᱛᱨᱚᱧ ᱧᱮᱞᱮᱫ ᱠᱚᱣᱟ, ᱴᱷᱤᱠ ᱡᱟᱭᱜᱟ ᱠᱚ ᱦᱤᱡᱩᱜ ᱠᱟᱱᱟ᱾ ᱟᱪᱪᱷᱟ᱾ ᱟᱫᱚ ᱡᱩᱫᱤ ᱩᱱᱠᱩ ᱜᱮ ᱤᱧᱟᱹᱜ ᱠᱟᱹᱢᱤ ᱠᱚ ᱵᱟᱧᱪᱟᱣ ᱫᱚᱦᱚ ᱫᱟᱲᱮᱭᱟᱜ ᱠᱷᱟᱡ, ᱛᱷᱚᱲᱟ ᱠᱚ ᱵᱟᱧᱪᱟᱣ ᱞᱮᱠᱷᱟᱡ, ᱢᱮᱱ ᱠᱚ ᱥᱟᱱᱛᱟᱲ ᱫᱚ ᱵᱟᱠᱚ ᱠᱚᱢ ᱜᱮᱭᱟ, ᱱᱩᱠᱩ ᱦᱚᱸ ᱩᱱᱟᱹᱜ ᱵᱷᱟᱜᱮ ᱠᱟᱹᱨᱤᱜᱚᱞ ᱠᱟᱱᱟ ᱠᱚ, ᱵᱷᱟᱜᱮ ᱵᱟᱰᱤ ᱦᱩᱭ ᱠᱟᱱᱟ ᱠᱚ᱾ ᱛᱚ ᱟᱢᱟᱜ ᱡᱟᱦᱟᱸ ᱩᱭᱦᱟᱹᱨ ᱫᱤᱥᱟᱹ ᱥᱮ ᱵᱷᱟᱵᱽᱱᱟ ᱥᱮ ᱡᱟᱦᱟᱸ ᱱᱚᱣᱟ ᱠᱟᱹᱨᱤ ᱛᱮ ᱟᱢᱮᱢ ᱛᱮᱭᱟᱨ ᱫᱚ, ᱛᱚ ᱱᱚᱣᱟ ᱛᱤ ᱛᱮ ᱛᱮᱭᱟᱨ ᱥᱮ ᱵᱟᱰᱷᱳᱭ ᱠᱟᱹᱢᱤ ᱨᱮ ᱩᱱᱠᱩ ᱜᱤᱫᱽᱨᱟᱹ ᱠᱚ, ᱦᱚᱲ ᱦᱚᱯᱚᱱ ᱠᱚ ᱟᱹᱭᱩᱨ ᱥᱚᱛᱚᱜ ᱞᱟᱹᱜᱤᱫ ᱛᱮ ᱟᱢᱟᱜ ᱥᱟᱸᱫᱮᱥ ᱮᱢᱟ ᱠᱚᱢ᱾ ᱦᱮᱸ, ᱮᱱᱛᱮ ᱚᱱᱠᱟ ᱥᱩᱡᱳᱜᱽ ᱡᱩᱫᱤᱧ ᱧᱟᱢᱟ ᱤᱧ, ᱡᱩᱫᱤ ᱥᱚᱨᱠᱟᱨ ᱯᱟᱦᱴᱟ ᱠᱷᱚᱱ ᱡᱩᱫᱤᱧ ᱧᱟᱢᱟ, ᱟᱨ ᱱᱚᱝᱠᱟ ᱡᱩᱫᱤ ᱛᱷᱚᱲᱟ ᱛᱷᱚᱲᱟ ᱡᱩᱫᱤ ᱩᱱᱠᱩ ᱪᱮᱪᱮᱫ ᱦᱤᱥᱟᱹᱵ ᱛᱮ ᱛᱷᱚᱲᱟ ᱯᱚᱭᱥᱟᱭ ᱮᱢᱟ ᱠᱚ ᱠᱷᱟᱱ, ᱩᱱᱠᱩ ᱫᱚᱠᱚ ᱪᱮᱫ ᱜᱮᱭᱟ᱾ ᱛᱚ ᱱᱚᱜᱼᱚᱭ ᱧᱟᱢᱮᱫ ᱠᱟᱱ ᱜᱮᱭᱟ ᱛᱚ᱾ ᱢᱟᱱᱮ ᱪᱟᱨᱟ ᱛᱚ, ᱱᱚᱜᱼᱚᱭ ᱛᱚ ᱪᱟᱨᱟᱧ ᱧᱟᱢᱮᱫ ᱠᱟᱱ, ᱡᱚᱢ ᱡᱚᱢ ᱛᱮ ᱡᱚᱢ ᱦᱮᱣᱟᱜᱼᱟ, ᱛᱚᱠᱷᱚᱱ ᱩᱱᱤ ᱵᱮᱱᱟᱣ ᱥᱟᱱᱟᱭᱮᱭᱟ᱾ ᱵᱮᱱᱟᱣ ᱠᱟᱛᱮ ᱢᱤᱫ ᱵᱟᱨ ᱟᱹᱠᱷᱨᱤᱧ ᱞᱮᱠᱷᱟᱱ, ᱱᱚᱜᱼᱚᱭ ᱪᱚᱭ ᱟᱹᱠᱷᱨᱤᱧᱚᱜ ᱠᱟᱱ ᱜᱮᱭᱟ, ᱤᱧᱤᱧ ᱵᱮᱱᱟᱣᱟ᱾ ᱱᱚᱜᱼᱚ ᱱᱚᱝᱠᱟ ᱛᱮ ᱱᱩᱠᱩ ᱫᱚ ᱟᱹᱭᱩᱨ ᱥᱩᱛᱩᱜ ᱠᱚ ᱦᱩᱭᱩᱜᱼᱟ᱾ ᱟᱪᱪᱷᱟ᱾ ᱟᱨ ᱱᱚᱝᱠᱟ ᱛᱮ ᱤᱭᱟᱹ ᱞᱮᱠᱷᱟᱱ ᱠᱚ ᱪᱮᱫ ᱜᱮᱭᱟ ᱠᱚ᱾ ᱦᱚᱲ ᱦᱚᱯᱚᱱ ᱠᱚᱣᱟᱜ ᱛᱤ ᱛᱮ ᱛᱮᱭᱟᱨ ᱡᱤᱱᱤᱥ ᱯᱟᱹᱛᱤ ᱱᱤᱛᱚᱜᱟᱜ ᱦᱚᱵᱤᱜᱚᱛ, ᱱᱚᱣᱟ ᱵᱟᱵᱚᱛ ᱛᱮ ᱟᱭᱢᱟ ᱫᱤᱥ ᱦᱩᱫᱤᱥᱮᱢ ᱮᱢ ᱪᱟᱞᱟᱜ ᱵᱚᱱᱟ᱾ ᱛᱚ ᱟᱢᱟᱜ ᱪᱤᱱᱛᱟᱹ ᱵᱷᱟᱵᱽᱱᱟ ᱟᱜᱟᱢ ᱡᱟᱦᱟᱸ ᱦᱚᱲ ᱦᱚᱯᱚᱱ ᱠᱚ ᱛᱟᱞᱟᱨᱮ ᱟᱨᱚ ᱱᱚᱣᱟ ᱠᱚ ᱥᱮᱪᱮᱫᱚᱜ ᱢᱟ ᱥᱮ ᱱᱚᱣᱟ ᱛᱤ ᱛᱮ ᱛᱮᱭᱟᱨ ᱯᱟᱱᱛᱷᱟ ᱠᱟᱹᱢᱤ ᱦᱚᱨᱟ ᱟᱨᱚ ᱡᱤᱭᱟᱹᱲ ᱛᱟᱦᱮᱱ ᱢᱟ, ᱟᱢᱟᱜ ᱫᱤᱥ ᱦᱩᱫᱤᱥ ᱛᱟᱞᱟᱛᱮ ᱩᱱᱠᱩ ᱠᱚ ᱟᱹᱭᱩᱨ ᱥᱚᱛᱚᱜᱚᱜ ᱢᱟ, ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱥᱟᱶᱛᱮ ᱢᱟ ᱡᱚᱦᱟᱨ᱾ ᱤᱧ ᱥᱮᱫ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ᱾ ᱦᱚᱲ ᱦᱚᱯᱚᱱ ᱠᱚᱣᱟᱜ ᱛᱤ ᱛᱮ ᱛᱮᱭᱟᱨ ᱡᱤᱱᱤᱥ ᱯᱟᱹᱛᱤ ᱱᱤᱛᱚᱜᱟᱜ ᱦᱚᱵᱤᱜᱚᱛ, ᱱᱚᱣᱟ ᱥᱟᱛᱟᱢ ᱵᱟᱵᱚᱛ ᱛᱮ ᱫᱮᱵᱩ ᱢᱩᱨᱢᱩ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱪᱚᱱᱫᱨᱚ ᱢᱳᱦᱚᱱ ᱢᱟᱱᱰᱤ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱳᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ ᱟᱨ ᱮ ᱥᱮᱨᱮᱧᱟ ᱞᱟᱞᱢᱳᱦᱚᱱ ᱴᱩᱰᱩ᱾ ᱤᱱᱟᱹ ᱵᱮᱜᱚᱨ ᱟᱸᱡᱚᱢᱚᱜᱼᱟ ᱟᱭᱳ ᱥᱮ ᱮᱸᱜᱟᱛ ᱜᱮ ᱜᱤᱫᱽᱨᱟᱹ ᱨᱮᱱ ᱯᱟᱹᱭᱞᱟᱹ ᱢᱟᱪᱮᱫ, ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱟᱭ ᱥᱩᱱᱫᱚᱨᱤ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱢᱚᱛᱤᱞᱟᱞ ᱦᱟᱸᱥᱫᱟ ᱟᱨ ᱯᱚᱫᱽᱫᱟᱵᱚᱛᱤ ᱦᱟᱸᱥᱫᱟ᱾ ᱛᱟᱦᱟᱸ ᱨᱮ ᱛᱟ ᱱᱟ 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 ᱦᱚ, ᱛᱟᱦᱟᱸ ᱨᱮ ᱛᱟ ᱱᱟ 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 ᱦᱚ᱾ ᱛᱟᱦᱟᱸ ᱨᱮ ᱛᱟ ᱱᱟ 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 ᱦᱚ, ᱛᱟᱦᱟᱸ ᱨᱮ ᱛᱟ ᱱᱟ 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 ᱦᱚ᱾ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱛᱤᱞᱟᱞ ᱦᱟᱸᱥᱫᱟ ᱟᱨ ᱯᱚᱫᱽᱫᱟᱵᱚᱛᱤ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾